ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱩᱜᱽᱞᱤ ᱡᱮᱞᱟ ᱢᱤᱫᱩᱱ ᱪᱟᱞᱟᱣᱮᱱ ᱤᱝᱨᱮᱡᱤ 15/5/2022 ᱠᱷᱚᱱ 16/5/2022 ᱵᱚᱞᱟᱜᱚᱲ ᱢᱩᱞᱩᱠ ᱜᱷᱳᱥᱯᱩᱠᱩᱨ ᱵᱚᱞ ᱮᱱᱮᱡ ᱰᱟᱹᱦᱤ ᱨᱮ ᱦᱩᱭ ᱥᱟᱹᱛ ᱮᱱᱟ᱾ ᱚᱱᱟ ᱟᱠᱷᱲᱟ ᱨᱮ ᱫᱤᱥᱚᱢ ᱯᱟᱨᱜᱟᱱᱟ ᱵᱟᱵᱟ ᱢᱟᱱᱚᱛᱟᱱ ᱱᱤᱛᱭᱟᱱᱚᱱᱫᱚ ᱦᱮᱢᱵᱨᱚᱢ ᱪᱮᱫ ᱠᱚᱭ ᱞᱟᱹᱭ ᱠᱮᱫᱟᱭ, ᱫᱮᱞᱟ ᱵᱚᱱ ᱟᱸᱡᱚᱢ ᱜᱚᱫ ᱞᱮᱜᱮ᱾ ᱞᱮᱠᱷᱟᱱ ᱟᱯᱮ ᱱᱚᱰᱮ ᱜᱮ ᱤᱱᱟᱹᱜᱮ ᱠᱟᱭᱫᱟ ᱠᱚ ᱟᱭ᱾ ᱢᱮᱫᱤᱱᱯᱩᱨ ᱡᱮᱞᱟ ᱨᱮᱭᱟᱜ ᱯᱮ ᱵᱤᱪᱟᱹᱨᱮᱫ ᱫᱚ, ᱢᱮᱫᱤᱱᱯᱩᱨ ᱡᱮᱞᱟ ᱨᱮᱱ ᱯᱤᱲ ᱯᱟᱨᱜᱟᱱᱟ ᱠᱚ, ᱢᱩᱞᱩᱠ ᱯᱟᱨᱜᱟᱱᱟ ᱠᱚ, ᱚᱠᱚᱭ ᱠᱚ ᱛᱮᱭᱟᱨ ᱟᱠᱟᱫᱮᱭᱟ ᱩᱱᱤ ᱡᱮᱞᱟ ᱯᱟᱨᱜᱟᱱᱟ, ᱩᱱᱠᱩ ᱜᱮ ᱛᱮᱭᱟᱨ ᱠᱚ᱾ ᱩᱱᱠᱩ ᱫᱚ ᱵᱟᱹᱱᱩᱜ ᱠᱚᱣᱟ᱾ ᱚᱠᱚᱭᱟᱜ ᱯᱮ ᱵᱤᱪᱟᱹᱨ ᱠᱮᱫᱟ, ᱩᱱᱤ ᱦᱚᱸ ᱵᱟᱹᱱᱩᱜ ᱜᱮᱭᱟ᱾ ᱵᱤᱪᱟᱹᱨ ᱠᱮᱫᱟᱢ ᱵᱟᱹᱵᱩ ᱪᱤᱠᱟᱹᱛᱮ? ᱵᱟᱯᱮ ᱥᱟᱵ ᱫᱟᱲᱮ ᱠᱟᱣᱫᱮᱭᱟ, ᱵᱟᱯᱮ ᱢᱮᱱ ᱫᱟᱲᱮ ᱠᱟᱣᱫᱮᱭᱟ, ᱱᱚᱣᱟ ᱦᱚᱛᱮᱡ ᱛᱮᱜᱮ ᱛᱟᱦᱞᱮ ᱟᱯᱮ ᱦᱚᱸ ᱵᱟᱯᱮ ᱵᱟᱲᱟᱭ ᱛᱤᱧᱟ᱾ ᱟᱨ ᱵᱟᱠᱷᱟᱱ ᱩᱱ ᱢᱟᱨᱟᱝ ᱦᱚᱲ ᱠᱟᱱᱟᱭ, ᱯᱚᱱᱚᱛ ᱯᱟᱨᱜᱟᱱᱟ ᱠᱟᱱᱟᱭ, ᱵᱤᱪᱟᱹᱨ ᱠᱮᱫ ᱠᱷᱟᱱᱮ ᱟᱫᱚ ᱩᱱᱤ ᱫᱚ ᱪᱮᱫ ᱚᱠᱟ ᱴᱷᱮᱱ ᱵᱷᱩᱞᱮᱢ ᱥᱟᱵ ᱛᱟᱭᱟ? ᱵᱟᱝ ᱵᱟᱹᱵᱩ, ᱟᱹᱨᱤ ᱫᱚ ᱟᱹᱨᱤ ᱠᱟᱱ ᱛᱟᱵᱚᱣᱟ᱾ ᱚᱱᱟ ᱟᱹᱨᱤ ᱠᱚᱜᱮ ᱥᱩᱫᱷᱨᱟᱹᱣ ᱞᱟᱹᱜᱤᱫ ᱵᱚ ᱪᱷᱩᱴᱟᱹᱣ ᱟᱠᱟᱱᱟ᱾ ᱟᱫᱚ ᱚᱱᱟᱨᱮ ᱡᱩᱫᱤ ᱱᱤᱦᱟᱹᱛ ᱦᱟᱸᱰᱮ ᱱᱟᱰᱮ ᱵᱚ ᱵᱷᱩᱞ ᱤᱫᱤ ᱞᱮᱠᱷᱟᱱ ᱫᱩᱠ ᱫᱚ ᱵᱟᱝ ᱵᱩᱡᱷᱟᱹᱜᱼᱟ? ᱚᱠᱟᱧ ᱥᱩᱫᱷᱨᱟᱹᱣ ᱞᱟᱹᱜᱤᱫ ᱚᱱᱟᱜᱮ ᱵᱟᱲᱦᱟᱣ ᱤᱫᱤᱜ ᱠᱟᱱ ᱫᱚ, ᱚᱠᱟ ᱴᱷᱮᱱ ᱫᱚ ᱜᱟᱱᱚᱜ ᱠᱟᱱᱟ? ᱛᱮᱦᱮᱧ ᱱᱚᱝᱠᱟ ᱟᱠᱟᱱᱟ᱾ ᱢᱮᱱᱮᱫ ᱫᱚ ᱟᱯᱮ ᱵᱷᱤᱛᱨᱤ ᱨᱮ, ᱟᱵᱚ ᱵᱷᱤᱛᱨᱤ ᱨᱮ ᱚᱠᱟ ᱛᱟᱵᱚ ᱢᱟᱨᱮᱭᱟᱜ, ᱚᱱᱟᱜᱮ ᱴᱷᱤᱠ ᱥᱟᱺᱦᱤᱡ ᱚᱠᱚᱭ ᱦᱚᱸ ᱵᱟᱵᱚ ᱜᱟᱞᱢᱟᱨᱟᱣ ᱠᱟᱫᱟ᱾ ᱡᱟᱦᱟᱸ ᱜᱮ ᱡᱟᱦᱟᱸ ᱨᱮᱯᱮ ᱟᱸᱡᱚᱢᱮᱫ, ᱱᱚᱣᱟ ᱜᱮ ᱴᱷᱤᱠ, ᱟᱫᱚ ᱵᱚᱱ ᱪᱷᱩᱴᱟᱹᱣ ᱮᱱᱟ ᱚᱱᱟ ᱚᱱᱩᱥᱟᱨ ᱠᱟᱹᱢᱤ᱾ ᱟᱵᱚᱣᱟᱜ ᱞᱟᱹᱠᱛᱤᱜ ᱠᱟᱱᱟ ᱱᱟᱝ ᱱᱚᱜᱼᱚ ᱱᱟ ᱟᱹᱨᱤ ᱠᱚ ᱱᱟᱯᱟᱭ ᱥᱟᱺᱦᱤᱡ ᱟᱵᱚ ᱪᱮᱛᱟᱱ ᱨᱮ ᱟᱵᱚ ᱵᱚ ᱜᱟᱞᱢᱟᱨᱟᱣᱟ᱾ ᱜᱟᱞᱢᱟᱨᱟᱣ ᱠᱟᱛᱮ ᱚᱠᱟ ᱴᱷᱮᱱ ᱵᱟᱹᱲᱤᱡᱚᱜ ᱠᱟᱱᱟ ᱟᱨ ᱵᱚ ᱫᱩᱲᱩᱵ ᱡᱟᱣᱨᱟᱜᱼᱟ ᱱᱟᱝ, ᱚᱠᱟ ᱞᱮᱵᱮᱞ ᱨᱮᱭᱟᱜ ᱠᱟᱱᱟ, ᱟᱛᱳ ᱞᱮᱵᱮᱞ ᱨᱮᱭᱟᱜ ᱠᱷᱟᱱ ᱫᱚ ᱢᱟᱹᱡᱷᱤ ᱵᱟᱵᱟᱭ ᱫᱩᱲᱩᱵ ᱠᱚᱣᱟ, ᱯᱤᱲ ᱞᱮᱵᱮᱞ ᱨᱮᱭᱟᱜ ᱠᱷᱟᱱ ᱫᱚ ᱯᱤᱲ ᱵᱟᱵᱟᱭ ᱫᱩᱲᱩᱵ ᱠᱚᱣᱟ, ᱡᱚᱛᱚ ᱵᱚ ᱜᱟᱞᱢᱟᱨᱟᱣ ᱠᱟᱛᱮ ᱚᱱᱟ ᱵᱚ ᱜᱚᱴᱟᱭᱟ᱾ ᱚᱠᱟ ᱨᱮᱦᱚᱸ ᱵᱟᱝ ᱵᱟᱹᱲᱤᱡᱚᱜᱼᱟ᱾ ᱱᱚᱣᱟ ᱦᱚᱸ ᱡᱩᱫᱤ ᱱᱚᱜᱼᱚᱭ ᱠᱷᱟᱹᱯᱟᱹᱨᱤ ᱨᱮᱭᱟᱜ ᱠᱟᱛᱷᱟ ᱯᱮ ᱞᱟᱹᱭᱮᱫ ᱫᱚ, ᱱᱩᱠᱩ ᱠᱚ ᱦᱮᱡ ᱞᱮᱱ ᱫᱚ, ᱚᱠᱟ ᱴᱷᱮᱱ ᱪᱮᱫ ᱵᱚ ᱵᱟᱹᱲᱤᱡ ᱟᱠᱟᱫ ᱛᱮ ᱟᱯᱮ ᱫᱚ ᱵᱟᱯᱮ ᱵᱟᱹᱲᱤᱡ ᱟᱠᱟᱫᱟ, ᱚᱱᱟ ᱫᱚᱧ ᱵᱩᱡᱽ ᱮᱫᱟ᱾ ᱮᱱᱠᱷᱟᱱ ᱟᱯᱮ ᱦᱚᱸᱛᱚ ᱵᱟᱯᱮ ᱞᱟᱹᱭ ᱫᱟ, "ᱮ ᱵᱟᱹᱵᱩ, ᱞᱟᱴᱷᱤ ᱠᱚᱫᱚ ᱟᱞᱚ ᱥᱮ ᱯᱮ ᱩᱫᱩᱜᱟ, ᱢᱟᱥᱮ ᱫᱩᱲᱩᱵ ᱠᱟᱛᱮ ᱵᱚ ᱛᱷᱩᱛᱤ ᱞᱮᱜᱮ, ᱚᱠᱟ ᱴᱷᱮᱱ ᱪᱮᱫ ᱫᱚ ᱵᱟᱹᱲᱤᱡ ᱮᱱ ᱛᱟᱞᱮᱭᱟ?" ᱟᱯᱮ ᱦᱚᱸ ᱡᱩᱫᱤ ᱯᱮ ᱢᱚᱱᱮᱭᱮᱫᱟ ᱫᱩᱱᱤᱭᱟᱹ ᱨᱮᱭᱟᱜ ᱵᱷᱟᱜᱮ ᱯᱮ ᱠᱟᱹᱢᱤ ᱞᱟᱹᱜᱤᱫ, ᱠᱟᱹᱢᱤ ᱯᱮ, ᱛᱚᱵᱮ ᱢᱤᱫ ᱧᱩᱛᱩᱢ ᱛᱮᱫᱚ ᱵᱟᱝᱟ, ᱡᱟᱦᱟᱱ ᱧᱩᱛᱩᱢ ᱛᱮᱜᱮ, ᱵᱷᱤᱱᱟᱹ ᱧᱩᱛᱩᱢ ᱛᱮ᱾ ᱟᱨ ᱡᱩᱫᱤ ᱱᱤᱛᱚᱜ ᱢᱤᱫ ᱧᱩᱛᱩᱢ ᱛᱮ ᱵᱩᱡᱷᱟᱹᱣᱮᱫ ᱯᱮ ᱠᱷᱟᱱ, ᱢᱤᱫ ᱧᱩᱛᱩᱢ ᱛᱮᱜᱮ ᱢᱮᱱᱠᱷᱟᱱ ᱠᱟᱹᱢᱤ ᱯᱮ᱾ ᱟᱯᱮ ᱠᱟᱹᱢᱤ ᱯᱮ, ᱵᱷᱟᱜᱮ ᱯᱮ ᱠᱟᱹᱢᱤ ᱯᱮ᱾ ᱟᱫᱚ ᱟᱠᱚ ᱢᱟ ᱵᱷᱟᱜᱮ ᱵᱟᱠᱚ ᱠᱟᱹᱢᱤᱭᱮᱫ ᱫᱚ, ᱚᱱᱮ ᱠᱚ ᱪᱮᱫ ᱠᱚ ᱟᱛᱟᱨ ᱠᱟᱱᱟ ᱠᱚ, ᱨᱟᱯᱟᱜ ᱠᱟᱱᱟ ᱠᱚ᱾ ᱟᱫᱚ ᱚᱱᱟ ᱠᱚᱦᱚᱸ ᱛᱚ ᱵᱟᱯᱮ ᱞᱟᱹᱭ ᱫᱟᱲᱮᱭᱟᱜᱼᱟ, ᱱᱚᱣᱟ ᱠᱚᱫᱚ ᱚᱠᱟ ᱨᱮᱭᱟᱜ ᱟᱹᱨᱤ ᱯᱮ ᱧᱟᱢ ᱠᱮᱫᱟ? ᱟᱫᱚ ᱚᱱᱟ ᱠᱚ ᱵᱟᱝ ᱜᱟᱞᱢᱟᱨᱟᱣ ᱠᱟᱛᱮ ᱟᱯᱮ ᱡᱩᱫᱤ ᱯᱮ ᱞᱟᱹᱭᱟ ᱟᱞᱮ ᱦᱚᱸ ᱞᱟᱴᱷᱤ ᱞᱮ ᱥᱟᱵᱟ, ᱛᱟᱦᱞᱮ ᱤᱧ ᱚᱱᱠᱟᱧ ᱥᱤᱠᱷᱱᱟᱹᱛ ᱮᱫ ᱯᱮᱭᱟ, ᱥᱤᱠᱷᱟᱹᱣᱮᱫ ᱯᱮᱭᱟᱧ ᱡᱮ ᱱᱚᱣᱟ ᱫᱚ ᱞᱟᱴᱷᱤ ᱥᱟᱵ ᱫᱚ ᱟᱵᱚᱣᱟᱜ ᱟᱹᱨᱤ ᱫᱚ ᱵᱟᱝ ᱠᱟᱱᱟ᱾ ᱚᱱᱟ ᱛᱮᱜᱮ ᱯᱚᱱᱚᱛ ᱯᱟᱨᱜᱟᱱᱟ ᱵᱟᱵᱟ ᱟᱹᱣᱨᱤ ᱨᱮᱜᱮ ᱞᱟᱹᱭ ᱴᱷᱤᱠ ᱟᱫ ᱯᱮᱭᱟ ᱜᱟ, ᱵᱟᱝᱟ, ᱛᱤ ᱛᱩᱞ ᱫᱚ ᱵᱟᱝ, ᱵᱩᱡᱷᱟᱹᱣ ᱠᱚᱣᱟ ᱵᱚ᱾ ᱟᱨ ᱠᱷᱮᱨᱣᱟᱞ ᱦᱚᱯᱚᱱ ᱠᱷᱟᱱ ᱠᱚ ᱵᱩᱡᱷᱟᱹᱣᱟ, ᱵᱩᱜᱤ ᱵᱟᱹᱲᱤᱡ ᱫᱚᱠᱚ ᱧᱮᱞ ᱪᱤᱱᱦᱟᱹᱣᱟ᱾ ᱛᱮᱦᱮᱧᱟᱜ ᱢᱤᱫ ᱫᱤᱱᱟᱜ ᱤᱛᱤᱦᱟᱥ ᱫᱚ ᱵᱟᱝ ᱠᱟᱱ ᱛᱟᱵᱚᱣᱟ᱾ ᱛᱮᱦᱮᱧ ᱠᱷᱚᱱ 3500 ᱵᱚᱪᱷᱚᱨ ᱨᱮᱭᱟᱜ ᱤᱛᱤᱦᱟᱥ ᱤᱧ ᱞᱟᱹᱭ ᱠᱮᱫᱟ, ᱡᱷᱚᱛᱚ ᱠᱚ ᱵᱩᱡᱷᱟᱹᱣ ᱠᱟᱛᱮ ᱜᱮ ᱛᱮᱦᱮᱧ ᱫᱷᱟᱹᱨᱤᱡ ᱠᱚ ᱫᱚᱦᱚ ᱟᱹᱜᱩ ᱟᱠᱟᱫᱟ᱾ ᱟᱫᱚ ᱡᱷᱚᱛᱚ ᱡᱩᱫᱤ ᱯᱮ ᱟᱫ ᱪᱟᱵᱟᱭᱟ, ᱟᱯᱮ ᱟᱯᱮ ᱛᱮᱜᱮ ᱯᱮ ᱢᱚᱱᱮᱭᱟ ᱱᱟᱝ, ᱚᱱᱟ ᱫᱚ ᱵᱟᱝᱟ᱾ ᱯᱟᱨᱜᱟᱱᱟ ᱛᱟᱠᱚ ᱚᱱᱟ ᱞᱟᱹᱜᱤᱫ ᱛᱮᱭᱟᱨᱮᱫ ᱠᱚᱣᱟ ᱱᱟᱝ᱾ ᱯᱟᱨᱜᱟᱱᱟ ᱛᱟᱠᱚ ᱵᱟᱵᱟ ᱛᱟᱠᱚ ᱠᱚ ᱞᱟᱹᱭᱟ ᱚᱠᱟ ᱴᱷᱮᱱ ᱴᱨᱮᱱᱤᱝ ᱨᱮᱭᱟᱜ ᱫᱚᱨᱠᱟᱨ, ᱚᱠᱟ ᱴᱷᱮᱱ ᱟᱫᱚᱜ ᱠᱟᱱᱟ, ᱤᱱᱟᱹ ᱴᱩᱠᱩ᱾ ᱩᱛᱛᱚᱨ ᱫᱚ ᱟᱠᱚ ᱫᱚ ᱵᱟᱠᱚ ᱞᱟᱹᱭ ᱫᱟᱲᱮᱭᱟᱜᱼᱟ, ᱩᱛᱛᱚᱨ ᱫᱚ ᱟᱯᱮ ᱴᱷᱮᱱ ᱢᱮᱱᱟᱜᱼᱟ᱾ ᱫᱩᱲᱩᱵ ᱡᱟᱣᱨᱟ ᱠᱚᱣᱟ ᱵᱚ, ᱫᱩᱲᱩᱵ ᱡᱟᱣᱨᱟ ᱠᱟᱛᱮ ᱟᱫᱚ ᱪᱷᱩᱴᱟᱹᱜᱼᱟ ᱜᱟᱞᱢᱟᱨᱟᱣ᱾ ᱚᱱᱟ ᱛᱮᱦᱮᱧ ᱫᱚ ᱵᱟᱹᱱᱩᱜ ᱟᱱᱟ᱾ ᱚᱠᱟ ᱠᱚ ᱢᱮᱛᱟᱜ ᱠᱟᱱᱟ ᱟᱹᱛᱩ ᱥᱟᱹᱜᱟᱹᱭ, ᱢᱟᱹᱡᱷᱤᱭᱟᱜ ᱟᱹᱛᱩ ᱨᱮᱱ ᱦᱚᱯᱚᱱ ᱠᱚ ᱥᱟᱶ ᱥᱟᱹᱜᱟᱹᱭ ᱵᱟᱹᱱᱩᱜ ᱛᱟᱭᱟ, ᱵᱟᱭ ᱫᱩᱲᱩᱵ ᱡᱟᱣᱨᱟ ᱠᱟᱛᱮ ᱵᱟᱭ ᱨᱚᱲ ᱟᱠᱚᱣᱟ ᱵᱷᱟᱜᱮ ᱴᱷᱤᱠᱚᱱ᱾ ᱚᱱᱠᱟᱜᱮ ᱯᱤᱲ ᱯᱟᱨᱜᱟᱱᱟ ᱟᱡ ᱨᱮᱱ ᱯᱤᱲ ᱨᱮᱱᱟᱜ ᱥᱟᱹᱜᱟᱹᱭ ᱵᱟᱹᱱᱩᱜ ᱟᱱᱟᱝ, ᱡᱮᱞᱟ ᱯᱟᱨᱜᱟᱱᱟ ᱥᱟᱹᱜᱟᱹᱭ ᱵᱟᱹᱱᱩᱜᱼᱟ᱾ ᱟᱫᱚ ᱡᱩᱫᱤ ᱥᱟᱹᱜᱟᱹᱭ ᱵᱟᱵᱚ ᱫᱚᱦᱚᱭᱟ, ᱮᱱᱟᱝ ᱨᱮ ᱠᱚ ᱞᱟᱹᱭ ᱠᱟᱫᱟ ᱱᱟᱝ, ᱜᱷᱟᱨᱚᱸᱡᱽ ᱨᱮ ᱡᱮᱢᱚᱱ ᱟᱭᱳ ᱵᱟᱵᱟ ᱢᱤᱫ ᱛᱮ ᱡᱩᱫᱤ ᱵᱷᱟᱜᱮ ᱴᱩᱠᱚᱞ ᱵᱟᱠᱚ ᱠᱟᱹᱢᱤᱭᱟ, ᱚᱱᱟ ᱥᱚᱝᱥᱟᱨ ᱵᱟᱝ ᱪᱟᱞᱟᱜᱼᱟ᱾ ᱟᱛᱳ ᱨᱮᱦᱚᱸ ᱡᱩᱫᱤ ᱟᱛᱳ ᱨᱮᱱ ᱦᱚᱯᱚᱱ ᱠᱚ ᱡᱷᱚᱛᱚ ᱢᱤᱫ ᱛᱮ ᱵᱷᱟᱜᱮ ᱴᱩᱠᱚᱞ ᱵᱟᱠᱚ ᱠᱟᱹᱢᱤᱭᱟ, ᱚᱱᱟ ᱟᱛᱳ ᱵᱷᱟᱜᱮ ᱵᱟᱝ ᱪᱟᱞᱟᱜᱼᱟ᱾ ᱟᱨ ᱟᱛᱳ ᱵᱷᱟᱜᱮ ᱪᱟᱞᱟᱣ ᱦᱚᱪᱚ ᱞᱟᱹᱜᱤᱫ ᱫᱚ ᱵᱟᱵᱟ ᱢᱮᱱᱟᱭ ᱛᱟᱵᱚᱣᱟ᱾ ᱩᱱᱤ ᱵᱟᱵᱟ ᱢᱟᱱᱟᱣ ᱵᱟᱛᱟᱣ ᱠᱟᱛᱮ ᱵᱚ ᱛᱟᱲᱟᱢ ᱞᱮᱠᱷᱟᱱ ᱜᱮ ᱱᱚᱝᱠᱟᱱᱟᱜ ᱠᱟᱛᱷᱟ ᱨᱟᱠᱟᱵ ᱠᱟᱱᱟ ᱛᱮᱦᱮᱧ᱾ ᱛᱮᱦᱮᱧᱟᱜ ᱫᱚ ᱥᱤᱠᱷᱱᱟᱹᱛ ᱡᱩᱜᱽ ᱵᱟᱝᱢᱟ ᱦᱩᱭ ᱠᱟᱱᱟ, ᱫᱚᱢᱮ ᱚᱞᱚᱜ ᱯᱟᱲᱦᱟᱣ ᱵᱚ ᱥᱮᱬᱟ ᱟᱠᱟᱫ ᱫᱚ᱾ ᱟᱫᱚ ᱥᱤᱠᱷᱱᱟᱹᱛ ᱡᱩᱜᱽ ᱦᱩᱭ ᱠᱟᱱ ᱠᱷᱟᱱ ᱫᱚ ᱢᱟᱹᱡᱷᱤ ᱵᱟᱵᱟ ᱫᱚ ᱥᱤᱠᱠᱷᱤᱛᱚ ᱦᱚᱲ ᱫᱚᱨᱠᱟᱨᱚᱜ ᱠᱟᱱᱟ᱾ ᱟᱹᱰᱤ ᱠᱚ ᱞᱟᱹᱞᱟᱹᱭ ᱠᱟᱱ ᱛᱤᱧᱟ ᱤᱧ ᱨᱮᱱ ᱦᱚᱯᱚᱱ ᱠᱚ᱾ ᱩᱱᱠᱩ ᱦᱚᱯᱚᱱ ᱠᱚᱜᱮᱧ ᱠᱩᱞᱤ ᱠᱚᱣᱟ, ᱢᱤᱫᱴᱮᱱ ᱵᱟᱵᱟ ᱨᱮᱱ ᱢᱚᱬᱮ ᱜᱚᱴᱟᱝ ᱦᱚᱯᱚᱱ ᱢᱮᱱᱟᱜ ᱠᱚᱣᱟ᱾ ᱢᱚᱬᱮ ᱜᱚᱴᱟᱝ ᱦᱚᱯᱚᱱ ᱫᱚᱢᱮ ᱚᱞᱚᱜ ᱯᱟᱲᱦᱟᱣ ᱠᱚ ᱥᱮᱬᱟ ᱠᱮᱫᱟ᱾ ᱵᱟᱵᱟ ᱫᱚ ᱪᱟᱠᱞᱤ ᱡᱷᱚᱲᱟ ᱠᱟᱛᱮ ᱥᱮᱬᱟ ᱦᱚᱪᱚ ᱟᱠᱟᱫ ᱠᱚ ᱛᱟᱭᱟ, ᱪᱟᱠᱞᱤ ᱡᱷᱚᱲᱟ ᱦᱟᱥᱟ ᱢᱟᱜ ᱠᱟᱛᱮ᱾ ᱚᱞᱚᱜ ᱫᱚ ᱵᱟᱭ ᱵᱟᱲᱟᱭᱟ᱾ ᱟᱫᱚ ᱡᱚᱠᱷᱚᱱ ᱡᱷᱚᱛᱚ ᱚᱞᱚᱜ ᱠᱚ ᱫᱚᱢᱮ ᱠᱚ ᱥᱮᱬᱟ ᱠᱮᱫ ᱛᱟᱭᱟ, ᱩᱱᱠᱩ ᱦᱚᱯᱚᱱ ᱢᱮᱛᱟ ᱠᱚ ᱠᱟᱱᱟ, "ᱢᱟ ᱫᱩᱲᱩᱵ ᱯᱮ ᱵᱟᱹᱵᱩ, ᱟᱢ ᱵᱟᱵᱟ ᱚᱞᱚᱜ ᱵᱟᱭ ᱵᱟᱲᱟᱭᱟ, ᱟᱢ ᱵᱟᱵᱟ ᱯᱟᱞᱴᱟᱣᱮ ᱯᱮ, ᱮᱴᱟᱜ ᱵᱟᱵᱟ ᱟᱹᱜᱩ ᱡᱚᱝ ᱯᱮ᱾" ᱩᱱ ᱫᱚᱠᱚ ᱞᱟᱹᱭᱫᱟ, "ᱵᱟᱝ ᱜᱟᱱᱚᱜᱼᱟ, ᱟᱛᱳ ᱨᱤᱱᱤᱡ ᱢᱟᱹᱡᱷᱤ ᱫᱚ ᱩᱱᱟᱹᱜ ᱦᱟᱞᱠᱟ ᱯᱮ ᱧᱟᱢ ᱠᱮᱫᱟ, ᱯᱟᱞᱴᱟᱣ ᱞᱟᱹᱜᱤᱫ ᱫᱚᱯᱮ? ᱟᱯᱮ ᱫᱚᱯᱮ ᱪᱤᱠᱟᱹᱭᱮᱱᱟ? ᱟᱛᱳ ᱥᱩᱫᱽᱫᱷᱟᱹ ᱦᱚᱲ ᱫᱚ ᱵᱟᱯᱮ ᱵᱩᱡᱷᱟᱹᱣ ᱫᱟᱲᱮᱭᱟᱜᱼᱟ? ᱚᱠᱟᱨᱮ ᱡᱩᱫᱤ ᱵᱷᱩᱞᱩᱜ ᱠᱟᱱ ᱠᱷᱟᱱ ᱪᱮᱫᱟᱜ ᱫᱚ ᱵᱟᱯᱮ ᱞᱟᱹᱭᱟ, ᱮ ᱵᱟᱵᱟ, ᱱᱚᱣᱟ ᱫᱚ ᱵᱷᱩᱞᱩᱜ ᱠᱟᱱ ᱛᱟᱵᱚᱣᱟ? ᱤᱱᱟᱹ ᱞᱟᱹᱜᱤᱫ ᱚᱞᱚᱜ ᱯᱮ ᱪᱮᱫ ᱟᱠᱟᱫᱟ?" ᱛᱮᱦᱮᱧ ᱫᱚ ᱯᱟᱞᱴᱟᱣ ᱯᱮ ᱮᱦᱚᱵ ᱮᱫᱟ᱾ ᱟᱞᱚ ᱯᱮ ᱠᱟᱹᱭᱟ, ᱚᱱᱠᱟ ᱫᱚ ᱵᱟᱠᱚ᱾ ᱢᱟᱱᱟᱣ ᱵᱟᱛᱟᱣ ᱨᱮᱭᱟᱜ ᱢᱤᱫᱴᱟᱝ ᱟᱹᱨᱤ ᱢᱮᱱᱟᱜ ᱟᱱᱟᱝ᱾ ᱵᱟᱭ ᱵᱟᱲᱟᱭ ᱛᱤᱧ ᱠᱷᱟᱱ, ᱟᱫᱚ ᱤᱧ ᱵᱟᱲᱟᱭᱤᱡ ᱢᱮᱱᱟᱹᱧ ᱫᱚ, ᱤᱧ ᱫᱚ ᱪᱮᱫᱟᱜ ᱤᱧ ᱯᱤᱪᱚᱜᱼᱟ? ᱚᱱᱟ ᱫᱚ ᱵᱟᱝ ᱠᱟᱛᱮ, ᱟᱫᱚ ᱯᱟᱞᱴᱟᱣ ᱯᱮ ᱞᱟᱹᱭ ᱞᱮᱠᱷᱟᱱ ᱫᱚ ᱫᱩᱠ ᱫᱚ ᱵᱟᱹᱧ ᱵᱩᱡᱷᱟᱹᱣᱟ᱾ ᱜᱟᱯᱟ ᱫᱚ ᱩᱱᱤ ᱫᱤᱥᱚᱢ ᱯᱟᱨᱜᱟᱱᱟ ᱯᱟᱨᱜᱟᱱᱟ ᱠᱟᱱᱟ, ᱚᱱᱟ ᱛᱮᱜᱮ ᱵᱟᱭ ᱜᱟᱱᱮᱫ ᱠᱷᱟᱱ ᱫᱚ ᱯᱟᱞᱴᱟᱣ ᱯᱮ ᱞᱟᱹᱭ ᱵᱟᱲᱟᱭᱮᱫ, ᱵᱟᱠᱷᱟᱱ ᱱᱩᱭ ᱦᱚᱸ ᱯᱟᱞᱴᱟᱣᱮᱭᱟ᱾ ᱫᱚ ᱯᱟᱞᱴᱟᱣ ᱫᱚ ᱩᱱᱟᱹᱜ ᱫᱚ ᱵᱟᱝ ᱥᱚᱦᱚᱡᱟ᱾ ᱠᱟᱹᱢᱤ ᱫᱚ ᱠᱟᱹᱢᱤ ᱠᱟᱱᱟ ᱱᱟᱝ, ᱠᱟᱹᱢᱤ ᱞᱮᱠᱷᱟᱱ ᱫᱚ ᱪᱮᱫ ᱦᱚᱸ ᱵᱟᱝ ᱵᱟᱹᱲᱤᱡᱼᱟ ᱚᱠᱟ ᱨᱮᱦᱚᱸ᱾ ᱟᱯᱮᱭᱟᱜ ᱠᱟᱹᱢᱤ ᱵᱷᱟᱜᱮ ᱴᱷᱤᱠ ᱠᱟᱹᱢᱤ ᱤᱫᱤ ᱯᱮ᱾ ᱚᱠᱚᱭ ᱢᱟᱹᱡᱷᱤ ᱦᱚᱸ ᱟᱯᱮ ᱱᱩᱱᱫᱤᱱ ᱠᱚ, ᱱᱤᱱᱠᱩ ᱢᱟᱹᱡᱷᱤ ᱜᱮ ᱱᱩᱱᱫᱤᱱ ᱠᱚ ᱵᱟᱧᱪᱟᱣ ᱟᱹᱜᱩ ᱟᱠᱟᱫ ᱵᱚᱣᱟ, ᱚᱱᱟ ᱪᱟ ᱵᱟᱯᱮ ᱩᱭᱦᱟᱹᱨᱟ? ᱚᱞᱚᱜ ᱯᱟᱲᱦᱟᱣ ᱠᱚᱲᱟ ᱜᱤᱫᱽᱨᱟᱹ ᱢᱤᱫ ᱵᱟᱨ ᱢᱮᱱᱟᱜ ᱠᱚᱛᱤᱧ ᱠᱷᱟᱱ ᱤᱱᱟᱹ ᱴᱩᱠᱩᱧ ᱞᱟᱹᱭ ᱟᱠᱚᱣᱟ, ᱱᱤᱠᱩ ᱢᱟᱹᱡᱷᱤ ᱜᱮ ᱛᱮᱦᱮᱧ 3500 ᱵᱚᱪᱷᱚᱨ ᱚᱞᱚᱜ ᱫᱚ ᱵᱟᱠᱚ ᱵᱟᱲᱟᱭ ᱛᱟᱦᱮᱸ ᱠᱟᱱ ᱩᱱᱫᱚ᱾ ᱟᱵᱚᱣᱟᱜ ᱥᱟᱶᱛᱟ ᱨᱮᱭᱟᱜ ᱟᱹᱨᱤᱪᱟᱹᱞᱤ, ᱞᱟᱭᱼᱞᱟᱠᱪᱟᱨ, ᱡᱚᱛᱚ ᱮᱱᱮᱡ ᱥᱮᱨᱮᱧ ᱠᱚ ᱵᱟᱧᱪᱟᱣ ᱟᱹᱜᱩ ᱟᱠᱟᱫᱟ᱾ ᱛᱮᱦᱮᱧ ᱫᱚ ᱚᱠᱟ ᱴᱷᱮᱱ ᱠᱚ ᱵᱟᱹᱲᱤᱡ ᱜᱚᱫ ᱮᱱᱛᱮ ᱛᱮᱦᱮᱧ ᱫᱚ 5 ᱥᱮᱨᱢᱟ ᱛᱮᱜᱮ ᱯᱮ ᱦᱟᱴᱟᱣ ᱠᱚ ᱞᱟᱹᱞᱟᱹᱭ ᱠᱟᱱ ᱛᱤᱧ ᱫᱚ? ᱜᱟᱞᱢᱟᱨᱟᱣ ᱯᱮ, ᱴᱷᱤᱠ ᱵᱩᱴᱟᱹ ᱯᱮ ᱧᱟᱢᱟ, ᱟᱨ ᱚᱠᱟ ᱴᱷᱮᱱ ᱜᱚᱞᱚᱛ ᱚᱱᱟ ᱯᱮ ᱧᱟᱢᱟ᱾ ᱤᱱᱟᱹ ᱵᱷᱤᱛᱨᱤ ᱨᱮᱜᱮ ᱤᱧ ᱫᱚ ᱠᱷᱩᱵ ᱯᱷᱮᱰ ᱨᱮᱭᱟᱜ ᱜᱮ ᱟᱛᱳ ᱨᱮ ᱢᱟᱹᱡᱷᱤᱭᱟᱜ ᱜᱤᱧ ᱞᱟᱹᱭᱫᱟ, ᱵᱮᱥᱤ ᱥᱟᱺᱜᱤᱧ ᱨᱮᱭᱟᱜ ᱫᱚ ᱵᱟᱹᱧ ᱢᱮᱛᱟ ᱯᱮᱭᱟ᱾ ᱟᱛᱳ ᱨᱮ ᱢᱟᱹᱡᱷᱤ ᱛᱮᱦᱮᱧ ᱢᱮᱱᱟᱭ ᱠᱷᱟᱱ ᱫᱚ ᱟᱭᱟᱜ ᱠᱟᱹᱢᱤ ᱢᱮᱱᱟᱜ ᱛᱟᱭᱟ᱾ ᱢᱤᱫᱴᱟᱝ ᱠᱟᱹᱢᱤ ᱫᱚ ᱟᱪᱟᱨ ᱵᱤᱪᱟᱹᱨ ᱨᱮᱭᱟᱜ, ᱚᱠᱟ ᱵᱚ ᱞᱟᱹᱭ ᱠᱮᱫᱟ, ᱵᱤᱪᱟᱹᱨ ᱨᱮᱭᱟᱜ ᱟᱹᱨᱤ ᱛᱮᱦᱮᱧ ᱫᱚ ᱡᱷᱚᱛᱚ ᱢᱟᱹᱡᱷᱤ ᱜᱮ ᱦᱚᱯᱚᱱ ᱠᱚ ᱵᱟᱠᱚ ᱵᱟᱛᱟᱣᱮᱫ ᱛᱟᱭᱟ᱾ ᱮ ᱵᱟᱹᱵᱩ, ᱵᱟᱝ ᱵᱟᱛᱟᱣ ᱫᱚ ᱵᱟᱝ, ᱢᱟᱹᱡᱷᱤ ᱵᱟᱭ ᱵᱟᱲᱟᱭ ᱠᱷᱟᱱ ᱵᱟᱝ ᱜᱟᱱᱚᱜ, ᱪᱮᱫ ᱮ ᱵᱟᱲᱟᱭᱟ? ᱟᱠᱚ ᱜᱮ ᱟᱹᱣᱷᱟᱹ ᱜᱮᱠᱚ ᱵᱤᱪᱟᱹᱨ ᱠᱟᱛᱮ ᱠᱚ ᱞᱟᱜᱟᱭ ᱠᱟᱱᱟ, ᱪᱤᱠᱟᱹᱭ ᱠᱟᱱᱟ ᱠᱚ᱾ ᱢᱮᱱᱠᱷᱟᱱ ᱢᱟᱱᱟᱣ ᱵᱟᱛᱟᱣ ᱢᱤᱫᱴᱟᱝ ᱢᱮᱱᱟᱜ ᱟᱱᱟᱝ, ᱢᱟᱹᱡᱷᱤ ᱵᱟᱵᱟ ᱫᱚ ᱢᱟᱱᱟᱣ ᱵᱟᱛᱟᱣ ᱠᱟᱛᱮ ᱯᱮ ᱨᱚᱲ ᱞᱮᱠᱷᱟᱱ, ᱢᱤᱫ ᱦᱚᱲ ᱢᱤᱫᱴᱟᱝ ᱠᱟᱛᱮ ᱨᱚᱲ ᱤᱫᱤ ᱞᱮᱠᱷᱟᱱ ᱡᱚᱛᱷᱟᱛ ᱠᱟᱛᱷᱟ ᱨᱚᱲᱚᱜᱼᱟ᱾ ᱤᱱᱤ ᱢᱟᱹᱡᱷᱤ ᱵᱟᱵᱟ ᱜᱮ ᱵᱤᱪᱟᱹᱨ ᱟᱪᱟᱨ ᱵᱟᱫ ᱠᱟᱛᱮ ᱡᱚᱠᱷᱚᱱ ᱱᱚᱣᱟ ᱵᱤᱦᱟᱹ ᱵᱟᱯᱞᱟ ᱨᱮᱭᱟᱜ ᱠᱟᱹᱢᱤ ᱠᱟᱱᱟ, ᱵᱤᱦᱟᱹ ᱵᱟᱯᱞᱟ ᱨᱮᱦᱚᱸ ᱱᱚᱝᱠᱟ ᱟᱠᱟᱫᱟ ᱯᱮ ᱛᱮᱦᱮᱧ ᱫᱚ ᱦᱟᱸᱜ, ᱢᱟᱹᱡᱷᱤ ᱵᱟᱵᱟᱭ ᱞᱟᱹᱭ ᱠᱷᱟᱱ ᱟᱵᱚᱣᱟᱜ ᱫᱚ ᱱᱚᱜᱼᱚ ᱱᱚᱣᱟ ᱛᱟᱵᱚᱣᱟᱜ ᱟᱹᱨᱤ, ᱚᱠᱟ ᱠᱷᱚᱱ ᱪᱚ ᱛᱤᱱᱟᱹᱜ ᱜᱟᱱ ᱪᱚ ᱚᱞᱚᱜ ᱤᱧ ᱥᱮᱬᱟ ᱟᱹᱜᱩ ᱜᱚᱫ ᱠᱮᱫᱟ᱾ ᱤᱧ ᱞᱟᱹᱭᱫᱟ, ᱱᱚᱣᱟ ᱫᱚ ᱪᱮᱫ ᱟᱹᱨᱤ ᱠᱟᱱᱟ ᱱᱟᱝ? ᱱᱚᱣᱟ ᱠᱚᱫᱚ ᱟᱞᱮ ᱫᱚ ᱵᱟᱞᱮ ᱵᱟᱛᱟᱣᱟ᱾ ᱤᱧᱟᱹᱜ ᱫᱚ ᱢᱮᱱᱟᱜᱼᱟ, ᱤᱧ ᱫᱚ ᱵᱟᱹᱨᱭᱟᱹᱛ ᱠᱚᱧ ᱡᱚᱢ ᱦᱚᱪᱚ ᱠᱚᱣᱟ᱾ ᱢᱟᱹᱡᱷᱤ ᱵᱟᱵᱟ ᱞᱟᱹᱭᱫᱟ, ᱵᱟᱝ ᱵᱟᱵᱟ, ᱱᱚᱣᱟ 3 ᱴᱟᱠᱟ ᱜᱚᱱᱚᱝ ᱯᱚᱱ ᱦᱟᱛᱟᱣ ᱞᱮᱠᱷᱟᱱ ᱵᱟᱹᱨᱭᱟᱹᱛ ᱠᱚᱫᱚ ᱤᱧ ᱫᱚ ᱚᱦᱚᱧ ᱡᱚᱢ ᱦᱚᱪᱚ ᱠᱮᱠᱚᱣᱟ, ᱚᱱᱟ ᱟᱹᱨᱤ ᱵᱟᱹᱱᱩᱜ ᱛᱤᱧᱟ᱾ ᱛᱚ ᱟᱢ ᱫᱚ ᱢᱟᱹᱡᱷᱤ ᱨᱤᱱᱤᱡ ᱢᱩᱪᱟᱹᱫ ᱛᱮ ᱤᱧᱤᱧ ᱡᱚᱢ ᱦᱚᱪᱚ ᱠᱚᱣᱟ, ᱤᱧᱤᱧ ᱠᱷᱚᱨᱚᱪ ᱮᱫᱟ, ᱟᱢ ᱫᱚ ᱪᱮᱫ ᱪᱟᱞᱟᱜ ᱠᱟᱱ ᱛᱟᱢᱟ? ᱱᱚᱜᱼᱚ ᱱᱚᱣᱟ ᱨᱚᱲ ᱡᱚᱠᱷᱚᱱ ᱢᱤᱫ ᱵᱟᱨᱭᱟ ᱠᱚ ᱨᱚᱲᱟ, ᱟᱛᱳ ᱥᱩᱫᱽᱫᱷᱟᱹ ᱦᱚᱲ ᱪᱮᱫᱟᱜ ᱵᱟᱯᱮ ᱞᱟᱹᱭ ᱞᱮᱫᱟ? ᱢᱟᱹᱡᱷᱤ ᱵᱟᱵᱟ ᱜᱮ ᱴᱷᱤᱠ ᱮ ᱞᱟᱹᱭᱫᱟ, ᱵᱮᱴᱟ ᱟᱢ ᱫᱚ ᱵᱷᱩᱞᱮᱢ ᱞᱟᱹᱭᱫᱟ᱾ ᱟᱫᱚ ᱢᱟᱹᱡᱷᱤ ᱵᱟᱵᱟ ᱫᱚ ᱯᱮ ᱮᱠᱞᱟ ᱠᱟᱭᱟ ᱱᱟᱝ, ᱵᱟᱭ ᱟᱠᱚᱴ ᱫᱟᱲᱮᱭᱟᱫᱮᱭᱟ᱾ ᱩᱱᱤ 3 ᱴᱟᱠᱟ ᱛᱮᱜᱮ ᱡᱷᱚᱛᱚ ᱵᱟᱹᱨᱭᱟᱹᱛ ᱠᱚ ᱡᱚᱢ ᱦᱚᱪᱚ ᱠᱮᱫ ᱠᱚᱣᱟ, 3 ᱴᱟᱠᱟ ᱜᱚᱱᱚᱝ ᱫᱚᱭ ᱡᱚᱢ ᱠᱮᱫᱟ᱾ ᱟᱨ ᱱᱤᱭᱟᱹ ᱟᱯᱮ ᱱᱤᱭᱟᱹ ᱠᱚᱨᱮ ᱜᱮ ᱢᱤᱫ ᱫᱷᱟᱣ ᱤᱧ ᱦᱮᱡ ᱞᱮᱱᱟ ᱱᱟᱝ, ᱢᱤᱫᱴᱟᱝ ᱮᱱᱛᱮ ᱟᱵᱚᱭᱤᱡ ᱮᱱᱛᱮ ᱵᱟᱵᱟ ᱦᱚᱲ ᱜᱮ ᱠᱩᱲᱤ ᱜᱤᱫᱽᱨᱟᱹᱭ ᱵᱤᱫᱟᱹᱭ ᱠᱮᱫᱮ ᱛᱟᱭᱟ᱾ ᱢᱤᱫᱴᱟᱝ ᱫᱤᱠᱩ ᱦᱮᱡ ᱮᱱᱟ, ᱟᱡ ᱥᱩᱨ ᱨᱤᱱᱤᱡ, ᱚᱱᱟ ᱥᱩᱨ ᱠᱚᱨᱮ ᱜᱮ ᱚᱲᱟᱜ ᱛᱟᱠᱚ᱾ ᱟᱫᱚ ᱵᱤᱫᱟᱹᱭ ᱠᱮᱫᱮ ᱠᱷᱟᱱᱮ ᱟᱫᱚ ᱢᱮᱛᱟᱭ ᱠᱟᱱᱟᱭ, "ᱦᱮᱸ, ᱠᱩᱲᱤ ᱜᱤᱫᱽᱨᱟᱹᱢ ᱵᱤᱫᱟᱹᱭ ᱠᱮᱫᱮ ᱛᱟᱢᱟ, ᱦᱮᱸ, ᱵᱷᱟᱜᱮ ᱴᱷᱤᱠ ᱛᱮ ᱵᱤᱫᱟᱹᱭ ᱵᱟᱯᱞᱟ ᱦᱩᱭᱮᱱ ᱛᱟᱞᱮᱭᱟ, ᱢᱩᱪᱟᱹᱫ ᱠᱮᱫᱮ, ᱤᱫᱤ ᱠᱮᱫᱮᱭᱟ ᱠᱚ, ᱴᱷᱤᱠ ᱜᱮᱭᱟ᱾ ᱟᱫᱚ ᱛᱤᱱᱟᱹᱜ ᱫᱚ ᱯᱚᱱᱮᱢ ᱦᱟᱛᱟᱣ ᱠᱮᱫᱟ?" ᱫᱟ, "3 ᱴᱟᱠᱟ᱾" ᱩᱱᱤ ᱴᱚᱯᱤᱭᱟ ᱵᱮᱨᱮᱫ ᱜᱚᱫ ᱮᱱᱟᱭ, ᱞᱟᱹᱭᱫᱟ, "ᱥᱟᱱᱛᱟᱞ ᱫᱚ ᱟᱫᱚ ᱵᱟᱯᱮ ᱦᱚᱲᱚᱜᱼᱟ ᱵᱟᱹᱵᱩ᱾" ᱪᱮᱫ ᱦᱚᱸ ᱵᱟᱭ ᱵᱟᱲᱟᱭ ᱠᱟᱛᱮ ᱩᱱᱤ ᱟᱵᱚᱭᱤᱡ ᱥᱟᱱᱛᱟᱞᱮ ᱨᱳᱦᱮᱫ ᱠᱮᱫᱮᱭᱟ᱾ ᱫᱟ, "ᱪᱮᱫ ᱵᱟᱯᱮ ᱦᱚᱲᱚᱜᱼᱟ? 3 ᱴᱟᱠᱟ ᱛᱮ ᱵᱟᱢ ᱵᱟᱲᱟᱭᱟ, ᱢᱤᱫᱴᱮᱱ ᱥᱤᱢ ᱵᱤᱞᱤ ᱵᱟᱝ ᱧᱟᱢᱚᱜᱼᱟ, ᱟᱢ ᱜᱤᱫᱽᱨᱟᱹᱢ ᱵᱤᱫᱟᱹᱭ ᱠᱮᱫᱮᱭᱟ?" ᱩᱱᱤ ᱦᱚᱸ ᱪᱮᱫ ᱮ ᱞᱟᱹᱭᱟ ᱱᱟᱝ, ᱞᱟᱹᱭ ᱨᱮᱭᱟᱜ ᱵᱟᱹᱱᱩᱜ ᱛᱟᱭᱟ᱾ ᱟᱫᱚ ᱠᱚ ᱚᱠᱟᱭᱮᱱᱟ? ᱱᱚᱣᱟ ᱫᱚ ᱟᱹᱨᱤ ᱠᱟᱱ ᱛᱟᱵᱚᱣᱟ, ᱟᱹᱨᱤ ᱛᱮᱜᱮ ᱚᱱᱟ ᱫᱚ ᱴᱟᱠᱟ ᱫᱚ ᱵᱟᱝ ᱢᱟᱨᱟᱝᱟ᱾ ᱩᱠᱩᱨ ᱫᱚ ᱵᱟᱯᱮ ᱞᱟᱹᱭ ᱟᱫᱮᱭᱟ? ᱩᱱᱤ ᱨᱳᱦᱤᱛ ᱮ ᱡᱚᱢ ᱞᱮᱫ ᱛᱮ ᱛᱟᱭᱱᱚᱢ ᱛᱮ ᱵᱷᱟᱜᱮᱭᱮᱱᱟ᱾ ᱤᱱᱟᱹ ᱛᱟᱞᱟᱨᱮ ᱪᱟᱞᱟᱣᱮᱱ ᱛᱤᱧ ᱢᱮᱛᱟᱭ ᱠᱟᱱᱟ, "ᱵᱟᱝ, ᱟᱢᱤᱡ ᱠᱩᱲᱤ ᱜᱤᱫᱽᱨᱟᱹ ᱦᱚᱸ ᱟᱨᱚ 3 ᱴᱟᱠᱟ ᱡᱚᱢ ᱠᱟᱛᱮ ᱜᱮ ᱵᱤᱫᱟᱹᱭᱮᱢ᱾" ᱯᱟᱞᱮ ᱚᱱᱟᱜᱮ ᱠᱟᱹᱢᱤ ᱠᱮᱫᱟ, ᱵᱟᱠᱷᱟᱱ ᱫᱚᱭ ᱞᱟᱹᱭ ᱩᱛᱟᱹᱨ ᱞᱮᱫᱟ, "ᱟᱫᱚ ᱵᱟᱵᱟ ᱵᱟᱹᱧ ᱤᱭᱟᱹᱭᱟ, ᱩᱱᱠᱩ ᱞᱮᱠᱟ ᱜᱟᱸᱰᱚᱧ ᱛᱮᱭᱟᱨᱟ, ᱚᱱᱟ ᱜᱟᱸᱰᱚ ᱨᱮᱭᱟᱜ ᱫᱟᱢ ᱦᱚᱸᱠᱚ ᱤᱢᱟᱹᱧ ᱠᱟᱱᱟ, ᱚᱸᱰᱮ ᱫᱩᱲᱩᱵ ᱠᱟᱛᱮ ᱱᱩᱱᱟᱹᱜ ᱴᱟᱠᱟ ᱠᱚ, ᱛᱤᱱᱟᱹᱜ ᱜᱮ ᱴᱟᱠᱟᱧ ᱠᱚᱭᱟ ᱩᱱᱟᱹᱜ ᱜᱮᱠᱚ ᱤᱢᱟᱹᱧᱟ, ᱟᱨᱤᱧ ᱵᱤᱫᱟᱹᱭ ᱛᱤᱧᱟ᱾" ᱚᱱᱟ ᱫᱷᱟᱹᱨᱤᱡ ᱮ ᱥᱤᱠᱟᱹᱨ ᱞᱮᱫᱟ᱾ ᱯᱟᱪᱷᱮ ᱚᱱᱠᱟ ᱯᱮ ᱥᱤᱠᱟᱹᱨᱮᱫ ᱛᱤᱧ᱾ ᱱᱚᱣᱟ ᱨᱮᱭᱟᱜ ᱛᱮᱛᱮᱫ ᱦᱚᱸ ᱵᱩᱡᱷᱟᱹᱣ ᱦᱩᱭᱩᱜ ᱛᱟᱵᱚᱣᱟ᱾ ᱟᱵᱚᱨᱮᱱ ᱦᱟᱯᱲᱟᱢ ᱠᱚᱫᱚ 3 ᱴᱟᱠᱟ, 5 ᱴᱟᱠᱟ, 7 ᱴᱟᱠᱟ, 12 ᱴᱟᱠᱟ ᱠᱚ ᱫᱚᱦᱚ ᱟᱠᱟᱫ ᱫᱚ᱾ ᱡᱩᱫᱤ ᱢᱟᱹᱡᱷᱤ ᱵᱟᱵᱟ ᱵᱟᱭ ᱵᱟᱭ ᱠᱷᱟᱱ ᱟᱯᱮ ᱜᱟᱞᱢᱟᱨᱟᱣ ᱯᱮ, ᱪᱮᱫ ᱠᱟᱱᱟ 3 ᱴᱟᱠᱟ ᱨᱮᱭᱟᱜ, ᱪᱮᱫ ᱠᱟᱱᱟ 5 ᱴᱟᱠᱟ ᱨᱮᱭᱟᱜ, ᱪᱮᱫ ᱠᱟᱱᱟ 7 ᱴᱟᱠᱟ ᱨᱮᱭᱟᱜ᱾ ᱵᱟᱯᱮ ᱵᱟᱲᱟᱭᱟ ᱡᱟᱦᱟᱱᱟᱜ, ᱟᱛᱳ ᱚᱱᱟ ᱥᱩᱨ ᱠᱚᱨᱮᱱ ᱟᱹᱜᱩ ᱠᱚᱯᱮ᱾ ᱵᱟᱲᱟᱭ ᱠᱟᱛᱮ ᱡᱩᱫᱤ ᱡᱟᱦᱟᱸᱭ ᱦᱟᱱᱛᱮ ᱱᱟᱛᱮᱭᱟᱱᱟ, ᱡᱷᱚᱛᱚ ᱢᱤᱫ ᱛᱮ ᱛᱤᱸᱜᱩ ᱠᱟᱛᱮ ᱢᱟᱹᱡᱷᱤ ᱵᱟᱵᱟ ᱥᱟᱶ ᱛᱟᱦᱮᱱ ᱯᱮ, ᱢᱟᱹᱡᱷᱤ ᱵᱟᱵᱟ ᱴᱷᱤᱠ ᱮ ᱞᱟᱹᱭ ᱮᱫᱟ᱾ ᱟᱨ ᱱᱤᱛᱚᱜ ᱫᱚ ᱚᱠᱚᱭ ᱠᱚ ᱨᱟᱹᱯᱩᱫ ᱮᱫᱟ? ᱱᱟᱥᱮ ᱱᱟᱥᱮ ᱚᱞᱚᱜ ᱯᱟᱲᱦᱟᱣ ᱠᱚ, ᱚᱠᱟᱨᱮ ᱟᱭᱮ ᱵᱤᱮ ᱯᱟᱥ ᱟᱠᱟᱫᱟᱭ, ᱩᱱᱤ ᱦᱮᱡ ᱠᱟᱛᱮ ᱞᱟᱹᱭᱫᱟ, "ᱟᱢ ᱫᱚ ᱪᱮᱫ ᱮᱢ ᱵᱟᱲᱟᱭᱟ? ᱤᱧᱤᱧ ᱠᱷᱚᱨᱚᱪ ᱮᱫᱟ, ᱤᱧᱤᱧ ᱮᱢᱟ᱾" ᱱᱚᱝᱠᱟ ᱠᱟᱛᱮ ᱡᱷᱚᱛᱚ ᱯᱮ ᱨᱟᱹᱯᱩᱫ ᱮᱫᱟ᱾ ᱚᱱᱟ ᱠᱚᱜᱮ ᱵᱟᱧᱪᱟᱣ ᱞᱟᱹᱜᱤᱫ ᱜᱮᱛᱚ ᱵᱚ ᱪᱷᱩᱴᱟᱹᱣ ᱠᱟᱱᱟ᱾ ᱟᱨ ᱛᱮᱦᱮᱧ ᱡᱩᱫᱤ ᱚᱱᱟ ᱠᱚᱜᱮᱧ ᱧᱮᱞᱟ, ᱟᱫᱚ ᱪᱮᱫ ᱦᱩᱭᱱᱟ? ᱛᱮᱦᱮᱧ 7-8 ᱵᱚᱪᱷᱚᱨᱤᱧ ᱠᱟᱹᱢᱤ ᱠᱟᱱᱟ ᱱᱚᱣᱟ ᱪᱮᱛᱟᱱ ᱨᱮ᱾ 7-8 ᱵᱚᱪᱷᱚᱨ ᱡᱩᱫᱤ ᱟᱨ ᱤᱱᱟᱹ ᱠᱚᱜᱮᱧ ᱧᱮᱞᱟ ᱪᱟᱞᱟᱜ ᱠᱟᱱᱟ ᱟᱛᱳ ᱚᱲᱟᱜ ᱨᱮ, ᱤᱧ ᱨᱮᱱ ᱢᱟᱹᱡᱷᱤ ᱵᱟᱵᱟ ᱠᱚ ᱵᱟᱠᱚ ᱵᱩᱡᱽ ᱫᱟᱲᱮᱭᱟᱜ ᱠᱟᱱᱟ ᱠᱚ, ᱨᱟᱹᱲ ᱦᱚᱪᱚᱜ ᱠᱟᱱᱟ ᱠᱚ, ᱛᱟᱦᱞᱮ ᱚᱠᱟ ᱥᱮᱫ ᱤᱧ ᱪᱟᱞᱟᱜᱼᱟ ᱵᱮᱴᱟ? ᱚᱱᱟᱨᱮ ᱧᱮᱞ ᱯᱮ ᱟᱨᱚ ᱢᱟᱹᱡᱷᱤ ᱵᱟᱵᱟ ᱠᱚ ᱡᱚᱠᱷᱚᱱ ᱟᱛᱳ ᱨᱮᱭᱟᱜ ᱠᱟᱹᱢᱤ ᱠᱟᱱᱟᱭ, ᱟᱨᱚ ᱢᱮᱱᱟᱜ ᱛᱟᱭ ᱫᱚ ᱪᱷᱩᱛ ᱯᱷᱮᱲᱟᱣ ᱢᱮᱱᱟᱜᱼᱟ, ᱢᱚᱬᱮ ᱢᱟᱦᱟ ᱢᱮᱱᱟᱜᱼᱟ, ᱦᱚᱭᱚ ᱨᱩᱣᱟᱹᱲ ᱠᱚ ᱢᱮᱛᱟᱜ ᱠᱟᱱᱟ᱾ ᱢᱟᱹᱡᱷᱤ ᱵᱟᱵᱟᱭ ᱞᱟᱹᱭᱟ, "ᱵᱟᱵᱟ, ᱜᱤᱫᱽᱨᱟᱹᱭ ᱡᱟᱱᱟᱢ ᱮᱱᱟ, ᱟᱛᱳ ᱪᱷᱩᱛ ᱮᱱᱟ, ᱪᱷᱩᱛ ᱯᱷᱮᱲᱟᱣ ᱦᱩᱭᱩᱜᱼᱟ᱾" ᱤᱧ ᱫᱚ ᱚᱞᱚᱜ ᱯᱟᱲᱦᱟᱣ ᱦᱚᱲ, ᱞᱟᱹᱭᱫᱟᱹᱧ, "ᱪᱮᱫ ᱪᱤᱠᱟᱹ ᱜᱚᱫ ᱮᱱᱟ ᱱᱟᱝ ᱚᱠᱟ ᱴᱷᱮᱱ? ᱛᱮᱦᱮᱧ ᱫᱚ ᱵᱟᱝ, ᱜᱟᱯᱟ ᱛᱟᱨᱟᱜ ᱞᱮ ᱪᱷᱩᱛ ᱯᱷᱮᱲᱟᱣᱟ᱾" ᱟᱨ ᱢᱟᱹᱡᱷᱤ ᱵᱟᱵᱟ ᱵᱟᱝ ᱮ ᱥᱤᱠᱟᱹᱨᱟ᱾ ᱟᱨ ᱛᱮᱦᱮᱧ ᱫᱚ ᱯᱟᱪᱮᱫ ᱯᱮ ᱥᱤᱠᱟᱹᱨᱮᱫ, ᱚᱱᱟ ᱦᱚᱸ ᱵᱟᱹᱧ ᱵᱟᱲᱟᱭᱟ᱾ ᱛᱚᱵᱮ ᱱᱤᱭᱟᱹ ᱫᱚᱧ ᱟᱸᱡᱚᱢ ᱟᱠᱟᱫᱟ, ᱢᱚᱬᱮ ᱢᱟᱦᱟ ᱫᱚ ᱵᱟᱯᱮ, ᱟᱹᱰᱤ ᱡᱟᱭᱜᱟ ᱨᱮ ᱵᱟᱠᱚ ᱠᱟᱹᱢᱤ ᱠᱟᱱᱟ, ᱟᱸᱡᱚᱢ ᱵᱟᱲᱟ ᱟᱠᱟᱫᱟ ᱯᱮ ᱵᱳᱫᱷᱚᱭ᱾ ᱢᱚᱬᱮ ᱢᱟᱦᱟ ᱦᱚᱸ ᱚᱱᱠᱟ ᱜᱮ ᱟᱹᱨᱤ ᱠᱟᱱ ᱛᱟᱵᱚᱣᱟ᱾ ᱛᱮᱦᱮᱧ ᱫᱚ ᱚᱱᱟ ᱟᱹᱨᱤ ᱠᱚ ᱪᱮᱫᱟᱜ ᱠᱟᱱᱟ, ᱚᱱᱟ ᱠᱚᱫᱚ ᱵᱟᱹᱧ ᱞᱟᱹᱭᱟ, ᱢᱮᱱᱠᱷᱟᱱ ᱟᱵᱚ ᱫᱚ ᱟᱹᱨᱤ ᱵᱚ ᱵᱟᱧᱪᱟᱣ ᱞᱟᱹᱜᱤᱫ ᱪᱮᱫᱟᱜ ᱢᱚᱬᱮ ᱢᱟᱦᱟ ᱫᱚ ᱵᱟᱵᱚ ᱠᱟᱹᱢᱤᱭᱟ? ᱫᱤᱠᱩ ᱠᱚ ᱟᱸᱡᱚᱢ ᱟᱠᱟᱫᱟ ᱠᱚ, ᱫᱤᱠᱩ ᱴᱷᱮᱱ ᱮᱠᱩᱥᱟᱭᱟᱠᱚ᱾ ᱟᱯᱮ ᱫᱚᱯᱮ ᱟᱸᱡᱚᱢ ᱟᱠᱟᱫᱟ ᱥᱮ ᱵᱟᱝ? ᱱᱚᱛᱮ ᱫᱚ, ᱚᱱᱛᱮ ᱫᱚᱠᱚ, ᱟᱞᱮ ᱚᱱᱛᱮ ᱚᱠᱟ ᱠᱚᱨᱮ ᱪᱚ ᱩᱲᱤᱥᱥᱟ ᱤᱭᱟᱹ ᱥᱮᱫ, ᱚᱱᱟ ᱯᱩᱨᱩᱞᱤᱭᱟᱹ ᱠᱚ ᱥᱮᱫ ᱠᱚ ᱟᱨᱟᱢᱵᱷᱚ ᱟᱠᱟᱫᱟ ᱮᱠᱩᱥᱟᱭᱟ᱾ ᱟᱫᱚ ᱚᱱᱟ ᱢᱚᱬᱮ ᱢᱟᱦᱟ ᱫᱚ ᱵᱟᱫ, ᱟᱨ ᱢᱚᱬᱮ ᱢᱟᱦᱟ ᱜᱮ ᱫᱚᱨᱠᱟᱨ ᱛᱟᱦᱮᱸ ᱠᱟᱱᱟ, ᱚᱱᱟ ᱫᱚᱠᱚ ᱵᱟᱫ ᱠᱮᱫ᱾ ᱛᱟᱦᱞᱮ ᱮᱠᱩᱥᱮ ᱡᱚᱠᱷᱚᱱ ᱫᱚᱨᱠᱟᱨ ᱵᱟᱹᱱᱩᱜᱼᱟ, ᱩᱱᱠᱩ ᱵᱟᱭ ᱠᱟᱱᱟ᱾ ᱚᱠᱟ ᱥᱮᱫ ᱠᱚ ᱪᱟᱞᱟᱜ ᱠᱟᱱᱟ? ᱵᱤᱦᱟᱹ ᱨᱮ, ᱵᱟᱯᱞᱟ ᱨᱮ, ᱡᱷᱚᱛᱚ ᱨᱮᱜᱮ᱾ ᱱᱚᱛᱮ ᱫᱚ ᱵᱟᱹᱱᱩᱜ ᱛᱟᱯᱮᱭᱟ ᱵᱳᱫᱷᱚᱭ ᱥᱟᱨᱡᱚᱢ ᱫᱚ, ᱦᱮᱸ ᱥᱮ? ᱵᱟᱯᱮ ᱥᱟᱫᱚᱜᱼᱟ ᱵᱮᱥᱤ ᱫᱚ᱾ ᱪᱮᱫ ᱵᱟᱯᱮ ᱥᱟᱫᱚᱜ ᱜᱮᱭᱟ ᱯᱮ ᱥᱮ ᱵᱟᱝ? ᱵᱟᱝ᱾ ᱦᱮᱸ, ᱛᱚᱵᱮ ᱢᱮᱱᱟᱜ ᱠᱚᱣᱟ ᱥᱟᱨᱡᱚᱢ ᱚᱱᱛᱮ, ᱟᱞᱮ ᱚᱱᱛᱮ ᱫᱚ ᱫᱚᱢᱮ ᱠᱚ ᱥᱟᱫ ᱟᱠᱟᱱᱟ᱾ ᱟᱫᱚ ᱥᱟᱫ ᱟᱠᱟᱱᱟ ᱠᱚ, ᱠᱩᱲᱤ ᱜᱤᱫᱽᱨᱟᱹ ᱚᱠᱚᱭ ᱥᱟᱫ ᱟᱠᱟᱱᱟ, ᱩᱱᱤ ᱞᱟᱹᱜᱤᱫ ᱫᱚ ᱪᱮᱫ ᱦᱚᱸ ᱵᱟᱠᱚ ᱟᱹᱜᱩᱭᱟ᱾ ᱚᱱᱮ ᱡᱟᱶᱟᱭ ᱟᱠᱟᱫᱮ ᱠᱚ, ᱚᱱᱟ ᱟᱛᱳ ᱨᱮ ᱡᱩᱫᱤ 100 ᱚᱲᱟᱜ ᱠᱚ ᱛᱟᱦᱮᱱ ᱠᱷᱟᱱ, ᱩᱱᱠᱩ ᱞᱟᱹᱜᱤᱫ ᱡᱚᱢᱟᱜ ᱜᱟᱹᱰᱤ ᱛᱮᱠᱚ ᱟᱹᱜᱩᱭᱟ᱾ ᱟᱫᱚ ᱚᱱᱟ ᱫᱩᱠ ᱛᱮ ᱟᱹᱰᱤ ᱡᱳᱨ ᱠᱚ ᱨᱟᱜ ᱦᱚᱸ ᱨᱟᱜ ᱵᱟᱲᱟᱭ ᱫᱟᱠᱚ ᱡᱮ ᱱᱩᱱ ᱢᱟᱨᱟᱝ ᱫᱩᱠ ᱨᱮᱵᱚ ᱧᱩᱨ ᱮᱱᱟ, ᱩᱱ ᱢᱟᱨᱟᱝ ᱨᱟᱥᱤ ᱟᱛᱳ ᱨᱮ ᱠᱩᱲᱤ ᱜᱤᱫᱽᱨᱟᱹ ᱵᱟᱝ ᱮᱢ ᱞᱮᱠᱷᱟᱱ ᱜᱮ ᱵᱷᱟᱜᱮ ᱠᱚᱜᱼᱟ᱾ ᱛᱚ ᱚᱠᱟ ᱥᱮᱫ ᱯᱮ ᱪᱟᱞᱟᱣ ᱤᱫᱤᱧ ᱠᱟᱱᱟ? ᱟᱫᱚ ᱱᱚᱣᱟ ᱠᱚ ᱡᱩᱫᱤ ᱟᱯᱮ ᱵᱟᱯᱮ ᱵᱤᱪᱟᱹᱨᱟ, ᱟᱪᱟᱨᱟᱯᱮ, ᱡᱟᱦᱟᱸᱭ ᱜᱮ ᱵᱟᱹᱲᱤᱡᱚᱜ ᱠᱟᱱ, ᱛᱚ ᱚᱠᱟ ᱥᱮᱫ ᱵᱚᱱ ᱧᱟᱢ ᱠᱟᱱ ᱫᱚᱵᱚ, ᱟᱵᱚᱣᱟᱜ ᱢᱟᱨᱮ ᱟᱹᱨᱤ ᱵᱚ ᱫᱚᱦᱚ ᱨᱩᱣᱟᱹᱲᱟ᱾ ᱪᱤᱠᱟᱹ ᱛᱮᱵᱚ ᱫᱚᱦᱚ ᱨᱩᱣᱟᱹᱲᱟ? ᱛᱮᱦᱮᱧ 7 ᱵᱚᱪᱷᱚᱨ ᱨᱮ ᱱᱚᱣᱟ ᱵᱟᱝ ᱠᱚ ᱥᱚᱢᱟᱫᱷᱟᱱ ᱟᱠᱟᱱᱟ᱾ ᱱᱚᱣᱟ ᱵᱤᱪᱟᱹᱨ ᱨᱮᱭᱟᱜ ᱤᱧ ᱟᱸᱡᱚᱢ ᱠᱮᱫᱟ ᱯᱮ, 7 ᱵᱚᱪᱷᱚᱨ ᱢᱤᱫ ᱛᱮᱞᱮ ᱵᱤᱪᱟᱹᱨ ᱟᱠᱟᱫᱟ᱾ ᱢᱤᱫ ᱛᱮ ᱵᱤᱪᱟᱹᱨ ᱠᱟᱛᱮ ᱟᱡ ᱵᱮᱞᱟ ᱨᱮ ᱡᱚᱠᱷᱚᱱ ᱵᱤᱪᱟᱹᱨ ᱦᱩᱭᱱᱟ, ᱚᱱᱟ ᱚᱱᱠᱟ ᱵᱤᱪᱟᱹᱨ ᱜᱚᱫ ᱠᱟᱫᱟ ᱮᱠᱞᱟ ᱛᱮᱜᱮ᱾ ᱚᱱᱠᱟ ᱜᱮ ᱛᱤᱱᱟᱹᱜ ᱪᱚᱯᱮ ᱜᱳᱞᱢᱟᱞᱮᱫ ᱛᱤᱧ᱾ ᱟᱫᱚ ᱱᱚᱣᱟ ᱠᱚ ᱜᱳᱞᱢᱟᱞ ᱡᱟᱛᱮ ᱟᱞᱚ ᱦᱩᱭᱩᱜᱼᱟ, ᱟᱵᱚ ᱛᱮᱦᱮᱧ ᱵᱚ ᱡᱟᱣᱨᱟᱜ ᱠᱟᱱ ᱫᱚ ᱟᱛᱳ ᱨᱮᱱ ᱢᱟᱹᱡᱷᱤ ᱵᱟᱵᱟ ᱠᱚ ᱥᱟᱶ ᱜᱟᱞᱢᱟᱨᱟᱣ ᱠᱟᱛᱮ ᱟᱵᱚᱣᱟᱜ ᱪᱮᱫ ᱟᱹᱨᱤ ᱠᱚᱵᱚ ᱵᱟᱧᱪᱟᱣ ᱞᱟᱹᱜᱤᱫ, ᱚᱠᱟ ᱴᱷᱮᱱ ᱵᱟᱹᱲᱤᱡ ᱟᱠᱟᱱ ᱛᱟᱵᱚᱣᱟ, ᱚᱠᱟ ᱟᱹᱨᱤ ᱵᱚ ᱛᱤᱸᱜᱩ ᱨᱩᱣᱟᱹᱲ ᱞᱟᱹᱜᱤᱫ ᱢᱟᱹᱡᱷᱤ ᱯᱟᱨᱜᱟᱱᱟ ᱠᱚ ᱪᱷᱩᱴᱟᱹᱣ ᱟᱠᱟᱱ ᱫᱚ, ᱚᱱᱟ ᱞᱟᱹᱜᱤᱫ ᱢᱟᱹᱡᱷᱤ ᱯᱟᱨᱜᱟᱱᱟ ᱢᱚᱦᱚᱞ ᱵᱚ ᱮᱦᱚᱵ ᱟᱠᱟᱫᱟ, ᱢᱟᱨᱮ ᱟᱹᱨᱤ ᱠᱚᱵᱚ ᱛᱤᱸᱜᱩ ᱨᱩᱣᱟᱹᱲᱟ᱾ ᱮᱱᱮᱡ ᱥᱮᱨᱮᱧ ᱨᱮᱭᱟᱜ ᱠᱟᱛᱷᱟ ᱢᱤᱫ ᱵᱟᱨ ᱞᱟᱹᱭ ᱠᱟᱛᱮ, ᱢᱟᱹᱭ ᱛᱟᱠᱚ ᱢᱮᱱᱟᱜ ᱠᱚᱣᱟ ᱟᱢᱫᱟ, ᱮᱱᱮᱡ ᱥᱮᱨᱮᱧ ᱨᱮᱭᱟᱜ ᱠᱟᱛᱷᱟ ᱞᱟᱹᱭ ᱠᱟᱛᱮ ᱟᱫᱚᱧ ᱢᱩᱪᱟᱹᱫ ᱛᱟᱹᱧᱟ ᱱᱟᱝ᱾ ᱱᱚᱝᱠᱟ ᱫᱚ ᱡᱚᱛᱚ ᱟᱹᱨᱤ ᱜᱮᱵᱚᱱ ᱚᱱᱠᱟᱭᱮᱫᱟ᱾ ᱛᱮᱦᱮᱧ ᱱᱚᱰᱮ ᱡᱚᱜᱽ ᱢᱟᱹᱡᱷᱤ ᱵᱟᱵᱟ ᱠᱚ ᱢᱤᱫ ᱵᱟᱨ ᱫᱚ ᱢᱮᱱᱟᱜ ᱯᱮᱭᱟ ᱡᱟᱹᱱᱤᱡ, ᱢᱤᱫ ᱵᱟᱨ ᱫᱚ ᱯᱮ ᱦᱮᱡ ᱟᱠᱟᱱᱟ ᱡᱚᱜᱽ ᱢᱟᱹᱡᱷᱤ ᱵᱟᱵᱟ ᱠᱚ᱾ ᱢᱤᱫᱴᱮᱱ ᱜᱟᱱ ᱡᱚᱜᱽ ᱢᱟᱹᱡᱷᱤ ᱵᱟᱵᱟ ᱵᱮᱨᱮᱫ ᱯᱮ ᱟᱨ ᱞᱟᱹᱭᱟᱹᱧ ᱯᱮ, ᱤᱧ ᱡᱚᱠᱷᱚᱱ ᱠᱚ ᱡᱚᱜᱽ ᱢᱟᱹᱡᱷᱤ ᱠᱤᱫᱤᱧᱟ ᱱᱟᱝ, ᱟᱛᱳ ᱨᱮᱱ ᱡᱚᱛᱚ ᱠᱚᱲᱟ ᱠᱩᱲᱤ ᱤᱧᱟᱹᱜ ᱨᱟᱪᱟᱨᱤᱧ ᱡᱟᱣᱨᱟ ᱠᱮᱫ ᱠᱚᱣᱟ᱾ ᱟᱨᱤᱧ ᱞᱟᱹᱭᱮᱫ ᱠᱚᱣᱟ, ᱵᱟᱵᱟ, ᱡᱟᱦᱟᱸ ᱛᱮᱯᱮ ᱪᱟᱞᱟᱜᱼᱟ ᱱᱟᱝ, ᱤᱧ ᱞᱟᱹᱭ ᱠᱟᱛᱮ ᱪᱟᱞᱟᱜ ᱯᱮ᱾ ᱡᱟᱦᱟᱸ ᱨᱮᱜᱮ ᱯᱮ ᱛᱟᱦᱮᱱ ᱠᱷᱟᱱ, ᱤᱧ ᱞᱟᱹᱭ ᱠᱟᱛᱮ ᱛᱟᱦᱮᱱ ᱯᱮ᱾ ᱡᱟᱦᱟᱸ ᱨᱮ ᱫᱩᱠ ᱵᱤᱯᱚᱫ ᱨᱮ ᱧᱩᱨᱩᱜ ᱠᱷᱟᱱ, ᱤᱧ ᱠᱷᱚᱵᱚᱨᱟᱹᱧ ᱯᱮ᱾ ᱮᱱᱮᱡ ᱥᱮᱨᱮᱧ ᱨᱮ ᱤᱧ ᱡᱩᱫᱤ ᱵᱟᱯᱮ ᱵᱟᱲᱟᱭᱟ, ᱤᱧ ᱞᱟᱦᱟᱜ ᱛᱤᱧ ᱥᱮᱬᱟ ᱟᱯᱮᱭᱟ᱾ ᱡᱚᱜᱽ ᱢᱟᱹᱡᱷᱤ ᱮᱨᱟᱭ ᱞᱟᱹᱭᱟ ᱱᱟᱝ, ᱤᱧ ᱞᱟᱦᱟ ᱨᱤᱧ ᱮᱱᱮᱡᱼᱟ᱾ ᱪᱮᱫ ᱟᱵᱚᱣᱟᱜ ᱱᱚᱝᱠᱟᱱ ᱢᱤᱫᱴᱮᱱ ᱜᱟᱱ ᱡᱚᱜᱽ ᱢᱟᱹᱡᱷᱤ ᱵᱟᱵᱟ ᱢᱮᱱᱟᱭᱟ, ᱱᱚᱝᱠᱟ ᱥᱤᱠᱷᱟᱹᱣ ᱯᱟᱲᱦᱟᱣ ᱟᱠᱟᱫ ᱠᱚᱛᱟᱭᱟ᱾ ᱟᱫᱚ ᱡᱩᱫᱤ ᱵᱟᱢ ᱥᱤᱠᱷᱟᱹᱣ ᱯᱟᱲᱦᱟᱣ ᱠᱚᱣᱟ, ᱟᱫᱚ ᱪᱮᱫ ᱯᱮ ᱢᱮᱱ ᱠᱟᱣᱫᱤᱧᱟ? ᱱᱟᱦᱟᱜ ᱠᱚᱲᱟ ᱜᱤᱫᱽᱨᱟᱹ ᱛᱤᱱᱟᱹᱜ ᱜᱟᱱ ᱚᱞᱚᱜ ᱠᱚ ᱵᱟᱲᱟᱭ ᱵᱟᱠᱚ ᱵᱟᱲᱟᱭ, ᱠᱤᱱᱛᱩ ᱠᱟᱛᱷᱟ ᱫᱚ ᱵᱟᱠᱚ ᱟᱸᱡᱚᱢᱟ᱾ ᱪᱮᱫ ᱠᱟᱛᱷᱟ ᱯᱮ ᱞᱟᱹᱭ ᱠᱟᱣᱫ ᱠᱚᱛᱤᱧᱟ ᱦᱚᱯᱚᱱ ᱠᱚ? ᱚᱱᱟ ᱛᱚ ᱵᱟᱯᱮ ᱞᱟᱹᱭᱟᱹᱧᱟ ᱛᱤᱥ ᱦᱚᱸ᱾ ᱡᱮ ᱱᱚᱣᱟ ᱠᱚᱞᱮ ᱢᱮᱛᱟᱫ ᱠᱚᱣᱟ, ᱡᱟᱦᱟᱸ ᱛᱮᱜᱮ ᱯᱮ ᱪᱟᱞᱟᱜ ᱟᱛᱳ ᱨᱮ, ᱠᱚᱢ ᱥᱮ ᱠᱚᱢ ᱵᱟᱲᱟᱭ ᱠᱟᱛᱮ, ᱵᱟᱲᱟᱭ ᱢᱟᱹᱧ ᱤᱧ ᱫᱚ ᱡᱮ ᱤᱧ ᱨᱮᱱ 10ᱴᱤ ᱠᱚᱲᱟ ᱛᱮᱦᱮᱧ ᱫᱚ ᱯᱷᱩᱴᱵᱚᱞ ᱠᱷᱮᱞ ᱠᱚ ᱪᱟᱞᱟᱣ ᱟᱠᱟᱱᱟ, ᱦᱟᱸᱰᱮ ᱠᱚ ᱪᱟᱞᱟᱣ ᱟᱠᱟᱱᱟ, ᱡᱟᱦᱟᱱ ᱫᱩᱠ ᱵᱤᱯᱚᱫ ᱠᱷᱟᱱ ᱫᱚ ᱤᱧᱤᱧ ᱵᱟᱲᱟᱭᱟ ᱚᱸᱰᱮ ᱡᱮ ᱚᱠᱚᱭ ᱢᱮᱱᱟᱜ ᱠᱚᱛᱤᱧᱟ᱾ ᱟᱨ ᱚᱱᱟ ᱫᱚ ᱰᱤᱥᱤᱯᱞᱤᱱ ᱨᱮᱭᱟᱜ ᱠᱟᱛᱷᱟ ᱠᱟᱱᱟ᱾ ᱟᱫᱚ ᱱᱤᱭᱟᱹ ᱴᱩᱠᱩ ᱦᱚᱸ ᱵᱟᱭ ᱞᱟᱹᱭ ᱠᱟᱣᱟᱫ ᱠᱚᱛᱟᱭᱟ᱾ ᱚᱱᱟᱛᱮ ᱩᱱᱠᱩ ᱠᱚ ᱪᱟᱞᱟᱣ ᱮᱱᱟ, 5 ᱢᱟᱦᱟ ᱠᱚ ᱛᱟᱦᱮᱸᱭᱮᱱᱟ᱾ ᱡᱟᱦᱟᱸᱭ ᱠᱚ ᱠᱩᱞᱤ ᱞᱮᱠᱷᱟᱱ ᱚᱠᱟᱭᱮᱱᱟ ᱠᱚ, ᱤᱧ ᱦᱚᱸ ᱵᱟᱹᱧ ᱵᱟᱲᱟᱭᱟ᱾ ᱡᱚᱜᱽ ᱢᱟᱹᱡᱷᱤ ᱠᱟᱱ ᱫᱚᱭ᱾ ᱛᱮᱦᱮᱧ ᱵᱚᱱ ᱚᱱᱠᱟ ᱟᱠᱟᱱᱟ ᱱᱟᱜ᱾ ᱟᱫᱚ ᱠᱚᱲᱟ ᱜᱤᱫᱽᱨᱟᱹ, ᱠᱩᱲᱤ ᱜᱤᱫᱽᱨᱟᱹ ᱟᱵᱚᱣᱟᱜ ᱠᱟᱛᱷᱟ ᱵᱟᱠᱚ ᱟᱸᱡᱚᱢᱟ᱾ ᱱᱩᱱᱟᱹᱜ ᱫᱷᱟᱹᱨᱤᱡ ᱟᱯᱮ ᱫᱚ ᱱᱟᱢᱟᱞ ᱨᱮᱯᱮ ᱠᱟᱹᱢᱤᱭᱟ, ᱵᱟᱹᱧ ᱵᱟᱲᱟᱭᱟ ᱱᱚᱛᱮ ᱫᱚ ᱤᱴᱟᱹ ᱵᱷᱟᱴᱟ ᱠᱚ ᱢᱮᱱᱟᱜᱼᱟ ᱥᱮ ᱵᱟᱝ᱾ ᱟᱞᱮ ᱚᱱᱛᱮ ᱫᱚ ᱤᱴᱟᱹ ᱵᱷᱟᱴᱟ ᱠᱚ ᱢᱮᱱᱟᱜᱼᱟ ᱱᱟᱝ᱾ ᱤᱴᱟᱹ ᱵᱷᱟᱴᱟ ᱨᱮ ᱟᱹᱰᱤ ᱱᱚᱣᱟ ᱠᱩᱲᱤ ᱜᱤᱫᱽᱨᱟᱹ ᱠᱚ ᱠᱟᱹᱢᱤᱭᱟ᱾ ᱢᱤᱫ ᱫᱤᱱ ᱠᱟᱛᱮ ᱡᱚᱜᱽ ᱢᱟᱹᱡᱷᱤ ᱵᱟᱭ ᱞᱟᱹᱭ ᱠᱟᱣᱟᱫ ᱠᱚ, ᱠᱚᱲᱟ ᱜᱤᱫᱽᱨᱟᱹ ᱠᱚ ᱫᱩᱲᱩᱵ ᱠᱟᱛᱮ ᱛᱟᱥ ᱠᱚ ᱠᱷᱮᱞᱟ ᱵᱟᱹᱵᱩ᱾ ᱥᱮᱛᱟᱜ ᱠᱷᱚᱱ ᱟᱹᱭᱩᱵ ᱛᱟᱥ ᱠᱚ ᱠᱷᱮᱞᱟ᱾ ᱢᱤᱫ ᱫᱤᱱ ᱠᱟᱛᱮ ᱵᱟᱭ ᱞᱟᱹᱭ ᱠᱟᱣᱟᱫ ᱠᱚ, ᱩᱱᱠᱩ ᱢᱟᱹᱭ ᱛᱟᱠᱚ ᱠᱚ ᱪᱟᱞᱟᱜ ᱠᱟᱱᱟ, ᱪᱮᱫᱟᱜ ᱢᱤᱫᱴᱟᱝ ᱵᱟᱨᱭᱟ ᱫᱚ ᱵᱟᱯᱮ ᱪᱟᱞᱟᱜᱼᱟ ᱥᱚᱸᱜᱮ ᱛᱮᱫᱚ? ᱪᱮᱫᱟᱜ ᱫᱚ ᱵᱟᱯᱮ ᱠᱟᱹᱢᱤᱭᱟ? ᱪᱮᱫᱟᱜ ᱵᱟᱯᱮ ᱜᱚᱲᱚ ᱟᱠᱚᱣᱟ? ᱡᱟᱦᱟᱸ ᱜᱮᱠᱚ, ᱟᱞᱮ ᱫᱚ ᱵᱟᱞᱮ ᱵᱟᱲᱟᱭᱟ᱾ ᱛᱟᱭᱱᱚᱢ ᱛᱮ ᱡᱟᱦᱟᱸ ᱫᱩᱠ ᱨᱮ ᱧᱩᱨ ᱞᱮᱱᱠᱷᱟᱱᱮ, ᱚᱱᱟ ᱨᱮᱭᱟᱜ ᱵᱤᱪᱟᱹᱨ ᱫᱚᱯᱮ ᱵᱟᱲᱟᱭᱟ᱾ ᱵᱟᱝ ᱵᱮᱴᱟ, ᱱᱚᱝᱠᱟ ᱫᱚ ᱵᱟᱝ, ᱡᱚᱜᱽ ᱢᱟᱹᱡᱷᱤ ᱟᱹᱰᱤ ᱛᱚ ᱫᱟᱭᱤᱛᱛᱚ ᱢᱮᱱᱟᱜ ᱟᱱᱟ᱾ ᱡᱚᱜᱽ ᱢᱟᱹᱡᱷᱤ ᱫᱚ ᱦᱩᱭᱩᱜ ᱠᱟᱱᱟᱭ ᱠᱮᱨᱮᱠᱴᱟᱨ, ᱠᱚᱲᱟ ᱜᱤᱫᱽᱨᱟᱹ ᱠᱩᱲᱤ ᱜᱤᱫᱽᱨᱟᱹ ᱠᱮᱨᱮᱠᱴᱟᱨ ᱫᱚ ᱵᱟᱝ, ᱯᱩᱨᱟᱹ ᱠᱚᱲᱟ ᱜᱤᱫᱽᱨᱟᱹ ᱠᱩᱲᱤ ᱜᱤᱫᱽᱨᱟᱹ ᱦᱟᱨᱟ ᱵᱩᱨᱩ ᱠᱚᱣᱟ ᱡᱳᱣᱵᱚᱱ ᱠᱷᱚᱱ ᱥᱮᱥ ᱫᱷᱟᱹᱨᱤᱡ ᱪᱮᱫ ᱞᱮᱠᱟ ᱠᱟᱛᱮ ᱵᱮᱵᱚᱦᱟᱨ ᱦᱩᱭᱩᱜᱼᱟ, ᱪᱮᱫ ᱞᱮᱠᱟ ᱠᱟᱛᱮ ᱨᱚᱲ ᱦᱩᱭᱩᱜᱼᱟ, ᱪᱮᱫ ᱞᱮᱠᱟ ᱠᱟᱛᱮ ᱞᱟᱸᱫᱟ ᱦᱩᱭᱩᱜᱼᱟ, ᱪᱮᱫ ᱞᱮᱠᱟ ᱠᱟᱛᱮ ᱮᱱᱮᱡ ᱥᱮᱨᱮᱧ ᱦᱩᱭᱩᱜᱼᱟ, ᱡᱚᱛᱚ ᱡᱚᱜᱽ ᱢᱟᱹᱡᱷᱤ ᱵᱟᱵᱟᱭ ᱥᱮᱬᱟ ᱟᱠᱚ ᱠᱟᱱᱟ᱾ ᱟᱨ ᱛᱮᱦᱮᱧ ᱡᱚᱜᱽ ᱢᱟᱹᱡᱷᱤ ᱵᱟᱵᱟ ᱢᱤᱫᱴᱟᱝ ᱦᱚᱸ ᱪᱮᱫ ᱦᱚᱸ ᱵᱟᱭ ᱞᱟᱹᱭ ᱟᱠᱟᱫ ᱠᱚ ᱛᱟᱭᱟ᱾ ᱟᱨ ᱵᱚ ᱞᱟᱹᱞᱟᱹᱭ ᱠᱟᱱᱟ, ᱤᱧ ᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱪᱮᱫ ᱦᱚᱸ ᱠᱟᱛᱷᱟ ᱵᱟᱠᱚ ᱟᱸᱡᱚᱢᱟ᱾ ᱡᱚᱜᱽ ᱢᱟᱹᱡᱷᱤ ᱟᱭᱳ ᱦᱚᱸ ᱢᱮᱱᱟᱜ ᱠᱚ ᱠᱷᱟᱱ ᱢᱤᱫᱴᱟᱝ, ᱚᱱᱟ ᱦᱚᱸ ᱫᱟᱭᱤᱛᱛᱚ ᱠᱟᱱ ᱛᱟᱯᱮᱭᱟ ᱭᱳ᱾ ᱤᱱᱟᱹ ᱛᱟᱭᱱᱚᱢ ᱡᱚᱜᱽ ᱢᱟᱹᱡᱷᱤ ᱵᱟᱵᱟ ᱟᱨᱚ ᱵᱤᱪᱟᱹᱨ ᱟᱪᱟᱨ ᱨᱮ, ᱵᱟᱝ ᱡᱷᱚᱛᱚ ᱦᱚᱲᱟᱜ ᱜᱮ ᱱᱚᱣᱟ ᱫᱚ ᱡᱚᱜᱽ ᱢᱟᱹᱡᱷᱤ ᱮᱠᱞᱟ ᱫᱚ ᱵᱟᱝ ᱠᱟᱱᱟ᱾ ᱵᱟᱹᱥᱤ ᱪᱷᱟᱹᱴᱭᱟᱹᱨ ᱡᱚᱠᱷᱚᱱ ᱯᱮ ᱪᱟᱞᱟᱣ ᱵᱟᱲᱟ ᱟᱠᱟᱱᱟ, ᱡᱚᱠᱷᱚᱱ ᱢᱤᱫᱴᱮᱱ ᱢᱟᱹᱭ ᱜᱤᱫᱽᱨᱟᱹ ᱥᱮ ᱵᱟᱹᱵᱩ ᱜᱤᱫᱽᱨᱟᱹ ᱯᱮ ᱪᱷᱟᱹᱴᱭᱟᱹᱨ ᱠᱮᱫᱮᱭᱟ, ᱟᱛᱳ ᱥᱩᱫᱽᱫᱷᱚ ᱦᱚᱲ ᱯᱮ ᱪᱟᱞᱟᱜᱼᱟ ᱥᱮ ᱢᱤᱫᱴᱮᱱ ᱵᱟᱨᱭᱟ ᱦᱚᱲ ᱛᱮᱯᱮ ᱪᱷᱟᱹᱴᱭᱟᱹᱨᱮᱭᱟ? ᱟᱹᱨᱤ ᱫᱚ ᱟᱛᱳ ᱥᱩᱫᱽᱫᱷᱚ ᱦᱚᱲ ᱠᱚ ᱪᱟᱞᱟᱜᱼᱟ᱾ ᱚᱸᱰᱮ ᱵᱟᱨ ᱴᱩᱠᱩᱡ ᱦᱟᱺᱰᱤ, ᱠᱚᱲᱟ ᱦᱚᱯᱚᱱ ᱞᱟᱹᱜᱤᱫ ᱢᱤᱫ ᱴᱩᱠᱩᱡ, ᱠᱩᱲᱤ ᱦᱚᱯᱚᱱ ᱞᱟᱹᱜᱤᱫ ᱢᱤᱫ ᱴᱩᱠᱩᱡ ᱦᱟᱺᱰᱤ ᱠᱚ ᱩᱰᱩᱠᱟ᱾ ᱫᱟᱹᱭ ᱵᱩᱰᱷᱤ ᱞᱟᱹᱭ ᱮᱱᱟᱝ ᱛᱮᱧ ᱫᱚ ᱱᱩᱭ ᱵᱟᱹᱵᱩ ᱜᱤᱫᱽᱨᱟᱹ ᱥᱮᱸᱫᱽᱨᱟ ᱨᱮ, ᱠᱟᱨᱠᱟ ᱨᱮ ᱛᱟᱺᱜᱤᱭᱮᱯᱮ, ᱟᱹᱭᱩᱨᱮᱯᱮ, ᱥᱩᱛᱩᱜᱮᱯᱮ, ᱢᱤᱫ ᱛᱮ ᱫᱚᱦᱚᱭᱮᱯᱮ᱾ ᱡᱚᱛᱚ ᱠᱚᱲᱟ ᱦᱚᱯᱚᱱ ᱠᱩᱲᱤ ᱦᱚᱯᱚᱱ ᱡᱚᱛᱚ ᱜᱮᱵᱚ ᱦᱩᱸᱭᱟ᱾ ᱵᱟᱝ ᱫᱚ ᱚᱱᱟ ᱢᱤᱫ ᱴᱩᱠᱩᱡ ᱦᱟᱺᱰᱤ ᱧᱮᱞ ᱛᱮᱵᱚ ᱦᱩᱸᱭ, ᱵᱟᱝ ᱫᱚ ᱥᱟᱹᱨᱤ ᱥᱟᱹᱨᱤ ᱢᱚᱱᱮ ᱡᱤᱣᱤ ᱟᱞᱟᱭ ᱠᱟᱛᱮ ᱵᱚ ᱦᱩᱸᱭ, ᱚᱱᱟ ᱫᱚ ᱵᱟᱹᱧ ᱵᱩᱡᱷᱟᱹᱣ ᱫᱟᱲᱮᱭᱟᱜᱼᱟ᱾ ᱩᱱᱤ ᱠᱚᱲᱟ ᱜᱤᱫᱽᱨᱟᱹ ᱜᱮ ᱡᱚᱠᱷᱚᱱ ᱦᱟᱨᱟ ᱵᱩᱨᱩᱭᱮᱱᱟᱭ, ᱥᱠᱩᱞ ᱨᱮ ᱪᱟᱞᱟᱜ ᱠᱟᱱᱟ, ᱠᱚᱞᱮᱡᱽ ᱨᱮ ᱪᱟᱞᱟᱜ ᱠᱟᱱᱟ, ᱠᱚᱞᱮᱡᱽ ᱨᱮ ᱚᱱᱟ ᱫᱟᱨᱮ ᱵᱩᱴᱟᱹ ᱨᱮ ᱦᱟᱺᱰᱤ ᱠᱚ ᱟᱠᱷᱨᱤᱧ ᱮᱫᱟ, ᱥᱤᱛᱩᱝ ᱫᱤᱱ ᱠᱟᱱᱟ, ᱠᱟᱛᱮ ᱦᱟᱺᱰᱤ ᱧᱩ ᱠᱟᱛᱮ ᱵᱩᱞ ᱮᱱᱟᱭ᱾ ᱫᱟᱜ ᱛᱮᱛᱟᱝ ᱞᱮᱫᱮᱭᱟ, ᱟᱫᱚ ᱞᱟᱹᱭ, "ᱫᱟᱜ ᱵᱟᱹᱧ ᱧᱟᱢ ᱠᱷᱟᱱ ᱦᱟᱺᱰᱤ ᱨᱮᱦᱚᱸᱧ ᱧᱩᱭᱟ᱾" ᱵᱩᱞ ᱮᱱᱟ ᱫᱟᱨᱮ ᱵᱩᱴᱟᱹ ᱨᱮᱜᱮ᱾ ᱟᱛᱳ ᱨᱮ ᱢᱤᱫᱴᱮᱱ ᱜᱟᱱ ᱯᱮ ᱧᱮᱞ ᱟᱠᱟᱫ ᱚᱱᱠᱟ ᱵᱩᱞ ᱟᱠᱟᱱᱟ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱡᱟᱦᱟᱸ ᱨᱮ? ᱠᱚᱢᱯᱞᱮᱱ ᱟᱠᱟᱫᱟ ᱯᱮ, ᱩᱱᱟᱹᱜ ᱦᱚᱲ ᱯᱮ ᱧᱩ ᱟᱠᱟᱫ ᱫᱚ, ᱚᱱᱟ ᱪᱷᱟᱹᱴᱭᱟᱹᱨ ᱨᱮᱯᱮ ᱛᱟᱦᱮᱸ ᱠᱟᱱ ᱫᱚ, ᱢᱤᱫᱴᱮᱱ ᱜᱟᱱ ᱡᱚᱜᱽ ᱢᱟᱹᱡᱷᱤ ᱴᱷᱮᱱ ᱯᱮ ᱞᱟᱹᱭ ᱟᱠᱟᱫᱟ, ᱟᱢᱤᱡ ᱦᱚᱯᱚᱱ ᱦᱟᱸᱰᱮ ᱩᱞᱴᱟᱹᱣ ᱟᱠᱟᱫᱟᱭ? ᱡᱩᱫᱤ ᱯᱮ ᱞᱟᱹᱭ ᱠᱮᱭᱟ ᱱᱟᱝ, ᱡᱚᱜᱽ ᱢᱟᱹᱡᱷᱤᱭᱟᱜ ᱠᱟᱹᱢᱤ ᱠᱟᱱᱟ ᱩᱱᱤ ᱦᱚᱲ ᱚᱸᱰᱮ ᱠᱷᱚᱱ ᱩᱫᱽᱫᱷᱟᱹᱨ ᱟᱹᱜᱩ ᱨᱮᱭᱟᱜ᱾ ᱩᱫᱽᱫᱷᱟᱹᱨ ᱟᱹᱜᱩ ᱠᱟᱛᱮ ᱛᱟᱞᱟ ᱨᱟᱪᱟ ᱨᱮ ᱫᱩᱲᱩᱵ ᱠᱟᱛᱮ ᱟᱯᱮ ᱛᱟᱞᱟ ᱨᱮᱜᱮ ᱩᱱᱤ ᱜᱤᱫᱽᱨᱟᱹ ᱠᱚ ᱠᱩᱞᱤᱭᱮᱭᱟ, "ᱦᱮᱸ ᱵᱮᱴᱟ, ᱪᱮᱫᱟᱜ ᱮᱢ ᱱᱚᱝᱠᱟ ᱠᱮᱫᱟ? ᱱᱚᱣᱟ ᱫᱚ ᱵᱟᱝ ᱠᱟᱱᱟ, ᱫᱟᱞᱮᱭᱟ ᱠᱚ, ᱛᱚᱞᱮᱭᱟ, ᱚᱱᱟ ᱫᱚ ᱵᱟᱝ ᱠᱟᱱᱟ᱾ ᱟᱛᱳ ᱥᱩᱫᱽᱫᱷᱟᱹ ᱦᱚᱲ ᱛᱮ ᱡᱩᱫᱤ ᱠᱚ ᱢᱮᱛᱟᱭ ᱠᱷᱟᱱ, "ᱛᱮᱦᱮᱧ ᱠᱷᱚᱱ ᱫᱷᱚᱨᱢᱚ ᱵᱟᱪᱚᱠ ᱞᱮ ᱮᱢᱟᱢ ᱠᱟᱱᱟ ᱵᱮᱴᱟ, ᱱᱚᱝᱠᱟᱱᱟᱜ ᱫᱚ ᱟᱞᱚᱢ ᱠᱟᱹᱢᱤᱭᱟ", ᱢᱤᱫ ᱫᱷᱟᱣ ᱯᱮ ᱮᱢᱟᱭ ᱠᱷᱟᱱ ᱚᱠᱚᱭ ᱠᱚᱲᱟ ᱜᱤᱫᱽᱨᱟᱹ, ᱥᱟᱱᱛᱟᱲ ᱠᱚᱲᱟ ᱜᱤᱫᱽᱨᱟᱹ, ᱠᱩᱲᱤ ᱜᱤᱫᱽᱨᱟᱹ ᱟᱫᱚ ᱠᱟᱛᱷᱟ ᱫᱚ ᱵᱟᱠᱚ ᱵᱟᱛᱟᱣᱟ, ᱚᱱᱠᱟ ᱫᱚ ᱵᱟᱹᱱᱩᱜ ᱠᱚᱣᱟ᱾ ᱢᱤᱫᱴᱮᱱ ᱦᱚᱸ ᱵᱟᱯᱮ ᱨᱚᱲ ᱠᱟᱣᱟᱫ ᱠᱚᱣᱟ᱾ ᱟᱫᱚ ᱵᱚ ᱧᱟᱧᱟᱢ ᱠᱟᱱᱟ, ᱟᱹᱨᱤ ᱵᱚ ᱛᱚᱞᱟ, ᱥᱚᱢᱟᱡᱽ ᱵᱚ ᱨᱟᱠᱟᱵᱟ᱾ ᱥᱚᱢᱟᱡᱽ ᱫᱚ ᱟᱵᱚ ᱴᱷᱮᱱ ᱜᱮᱛᱚ ᱵᱮᱴᱟ᱾ ᱛᱮᱦᱮᱧ ᱫᱷᱟᱹᱨᱤᱡ ᱟᱹᱰᱤ, ᱱᱚᱰᱮ ᱫᱚ ᱵᱟᱝ, ᱱᱚᱰᱮ ᱫᱚᱧ ᱧᱮᱞᱮᱫ ᱯᱮᱭᱟ ᱱᱟ, ᱴᱟᱢᱟᱠ ᱛᱩᱢᱫᱟᱜ ᱫᱚ ᱵᱷᱟᱜᱮ ᱯᱮ ᱨᱩ ᱫᱟᱲᱮᱭᱟᱜᱼᱟ, ᱮᱱᱮᱡ ᱥᱮᱨᱮᱧ ᱦᱚᱸ ᱵᱷᱟᱜᱮ ᱠᱚ ᱫᱟᱲᱮᱭᱟᱜ ᱛᱤᱧᱟ᱾ ᱮᱱᱟᱝ ᱠᱚ ᱧᱮᱞ ᱟᱠᱟᱫ ᱠᱚᱣᱟᱧ, ᱱᱟ ᱦᱤᱞᱟᱹᱣ ᱨᱮᱜᱮᱧ ᱵᱟᱲᱟᱭᱮᱫᱟ ᱱᱟ, ᱱᱩᱠᱩ ᱫᱚ ᱮᱠᱥᱯᱟᱨᱴ ᱠᱟᱱ ᱛᱤᱧ ᱠᱚ ᱟᱭᱳ ᱠᱚᱫᱚ᱾ ᱮᱱ ᱨᱮᱦᱚᱸ ᱢᱤᱫ ᱵᱟᱨ ᱠᱚᱲᱟ ᱜᱤᱫᱽᱨᱟᱹ ᱚᱠᱚᱭ ᱠᱚ ᱠᱚᱞᱮᱡᱽ ᱠᱚᱨᱮ, ᱠᱩᱲᱤ ᱜᱤᱫᱽᱨᱟᱹ ᱚᱠᱚᱭ ᱠᱚᱞᱮᱡᱽ ᱠᱚᱨᱮ ᱠᱚ ᱯᱟᱲᱦᱟᱜ ᱠᱟᱱᱟ ᱱᱚᱣᱟ ᱠᱚᱨᱮ, ᱩᱱᱠᱩ ᱫᱚ ᱡᱚᱠᱷᱚᱱ ᱠᱚ ᱮᱱᱮᱡ ᱠᱟᱱᱟ ᱠᱚ, ᱯᱤᱸᱰᱟᱹ ᱨᱮᱠᱚ ᱫᱩᱲᱩᱵ ᱨᱟᱹᱯᱩᱫ ᱟᱠᱟᱱᱟ᱾ ᱡᱩᱫᱤ ᱠᱩᱲᱤ ᱜᱤᱫᱽᱨᱟᱹ ᱯᱤᱸᱰᱟᱹ ᱨᱮ ᱫᱩᱲᱩᱵ ᱟᱠᱟᱱ ᱠᱷᱟᱱᱮ, ᱩᱱᱤ ᱮᱸᱜᱟᱛ ᱛᱮᱫ ᱥᱮ ᱡᱚᱜᱽ ᱢᱟᱹᱡᱷᱤ ᱟᱭᱳ ᱛᱤᱥᱮ ᱪᱟᱞᱟᱣ ᱠᱟᱛᱮ ᱛᱤ ᱥᱟᱵ ᱠᱟᱛᱮ ᱚᱱᱟ ᱟᱠᱷᱲᱟ ᱨᱮ ᱟᱹᱜᱩ ᱠᱟᱫᱮᱭᱟ ᱥᱮ ᱵᱟᱝ, ᱩᱱᱤ ᱠᱩᱲᱤ ᱜᱤᱫᱽᱨᱟᱹ ᱤᱧ ᱧᱮᱧᱟᱢ ᱠᱟᱱᱟ ᱚᱱᱟ ᱠᱟᱛᱷᱟ᱾ ᱫᱮᱞᱟ ᱵᱤᱴᱤ ᱦᱤᱡᱩᱜ ᱢᱮ᱾ ᱫᱮ, ᱤᱧ ᱫᱚ ᱵᱟᱹᱧ ᱜᱟᱱᱟ, ᱵᱟᱹᱧ ᱜᱟᱱᱟ᱾ ᱟᱨᱮ ᱵᱟᱵᱟ, ᱵᱟᱢ ᱜᱟᱱᱟ, ᱦᱤᱡᱩᱜ ᱢᱮᱥᱮ ᱤᱧ ᱥᱮᱫ ᱡᱟᱭᱜᱟ ᱛᱮ, ᱜᱟᱹᱦᱞᱟᱹᱭ ᱛᱟᱢ ᱥᱮ᱾ ᱢᱤᱫ ᱫᱤᱱ ᱫᱚ ᱵᱟᱝ, ᱵᱟᱨᱥᱤᱧ ᱠᱷᱚᱱ ᱫᱚ, ᱯᱮ ᱢᱟᱦᱟ ᱠᱷᱚᱱ ᱫᱚ ᱟᱫᱚ ᱞᱟᱹᱞᱟᱹᱭ ᱫᱚ ᱵᱟᱝ ᱦᱩᱭᱩᱜᱼᱟ, ᱟᱡ ᱜᱮ ᱞᱟᱦᱟᱜ ᱟᱭ᱾ ᱟᱫᱚ ᱵᱟᱝᱟ, ᱚᱞᱚᱜ ᱯᱟᱲᱦᱟᱣ ᱠᱚᱲᱟ ᱜᱤᱫᱽᱨᱟᱹ ᱫᱚ, ᱠᱩᱲᱤ ᱜᱤᱫᱽᱨᱟᱹ ᱫᱚ ᱵᱟᱝ ᱠᱚ ᱠᱟᱹᱢᱤᱭᱟ ᱱᱚᱣᱟ ᱠᱚᱫᱚ᱾ ᱟᱯᱮ ᱦᱚᱸ ᱨᱟᱹᱥᱠᱟᱹ ᱯᱮ ᱵᱩᱡᱷᱟᱹᱣᱟ, ᱚᱞᱚᱜ ᱯᱟᱲᱦᱟᱣ ᱠᱚᱫᱚ ᱵᱟᱠᱚ ᱠᱟᱹᱢᱤᱭᱟ᱾ ᱚᱠᱟ ᱴᱷᱮᱱ ᱫᱚᱭ ᱵᱟᱹᱲᱤᱡ ᱠᱮᱫᱟ ᱩᱱᱤ ᱫᱚ? ᱢᱤᱫᱴᱮᱱ ᱵᱟᱵᱟ ᱦᱚᱸ ᱵᱟᱹᱧ ᱧᱮᱞ ᱟᱠᱟᱫ ᱠᱚᱣᱟ, ᱜᱤᱫᱽᱨᱟᱹ ᱡᱩᱫᱤ ᱯᱤᱸᱰᱟᱹ ᱨᱮ ᱫᱩᱲᱩᱵ ᱟᱠᱟᱱ ᱛᱟᱭᱟᱭ ᱟᱨ ᱞᱟᱜᱽᱲᱮ ᱠᱚ ᱮᱱᱮᱡ ᱠᱟᱱᱟ, ᱡᱷᱚᱛᱚ ᱴᱟᱢᱟᱠ ᱛᱩᱢᱫᱟᱜ ᱠᱚ ᱨᱩᱭᱮᱫᱟ, ᱵᱟᱭ ᱠᱩᱞᱤ ᱠᱟᱱᱟ, "ᱦᱮᱸ ᱵᱮᱴᱟ, ᱟᱢ ᱫᱚ ᱪᱮᱫᱟᱜ ᱛᱩᱢᱫᱟᱜ ᱴᱟᱢᱟᱠ ᱫᱚ ᱵᱟᱢ ᱨᱩᱭᱮᱫᱟ?" ᱪᱮᱫᱟᱜ ᱵᱟᱭ ᱠᱩᱞᱤᱭᱟ? ᱵᱟᱰᱟᱭᱟ ᱵᱟᱭ ᱵᱟᱲᱟᱭ ᱛᱤᱧᱟ᱾ ᱵᱟᱭ ᱵᱟᱲᱟᱭ ᱠᱷᱟᱱ ᱵᱟᱱᱟᱨ ᱛᱩᱢᱫᱟᱜ ᱥᱟᱵ ᱠᱟᱛᱮ ᱪᱮᱫᱟᱜ ᱢᱤᱫᱴᱟᱝ ᱵᱟᱭ ᱜᱚᱜ ᱟᱭᱟ ᱟᱨ ᱢᱤᱫᱴᱟᱝ ᱟᱡ ᱮ ᱜᱚᱜᱟ? "ᱤᱧ ᱥᱟᱝ ᱦᱤᱡᱩᱜ ᱢᱮ, ᱫᱮᱞᱟ ᱞᱟᱝ ᱨᱩ ᱞᱮᱜᱮ᱾" ᱥᱤᱠᱷᱟᱹᱣ ᱦᱩᱭᱩᱜᱼᱟ ᱵᱮᱴᱟ᱾ ᱟᱢᱤᱡ ᱜᱤᱫᱽᱨᱟᱹ ᱡᱩᱫᱤ ᱵᱟᱢ ᱥᱤᱠᱷᱟᱹᱣ ᱮᱭᱟ, ᱱᱚᱣᱟ ᱫᱚ ᱡᱚᱜᱽ ᱢᱟᱹᱡᱷᱤᱭᱟᱜ ᱠᱟᱹᱢᱤ ᱠᱟᱱ ᱨᱮᱦᱚᱸ, ᱟᱫᱚ ᱦᱟᱱᱮ ᱪᱷᱟᱹᱴᱭᱟᱹᱨ ᱨᱮᱵᱚ ᱡᱚᱢ ᱟᱠᱟᱫ ᱫᱚ ᱡᱷᱚᱛᱚ, ᱪᱷᱟᱹᱴᱭᱟᱹᱨ ᱨᱮᱵᱚ ᱥᱤᱠᱟᱹᱨ ᱟᱠᱟᱫ ᱫᱚ, ᱥᱮᱸᱫᱽᱨᱟ ᱨᱮ ᱠᱟᱨᱠᱟ ᱨᱮ, ᱱᱚᱣᱟ ᱦᱚᱸ ᱥᱮᱸᱫᱽᱨᱟ ᱠᱟᱱ ᱜᱮ ᱫᱚ᱾ ᱮᱱᱮᱡ ᱥᱮᱨᱮᱧ ᱥᱮᱬᱟ ᱦᱚᱸ ᱥᱮᱸᱫᱽᱨᱟ ᱠᱟᱱᱟ, ᱥᱠᱩᱞ ᱨᱮ ᱯᱟᱲᱦᱟᱜ ᱦᱚᱸ ᱥᱮᱸᱫᱽᱨᱟ ᱠᱟᱱᱟ, ᱥᱮᱸᱫᱽᱨᱟ ᱨᱮᱭᱟᱜ ᱫᱚ ᱱᱚᱝᱠᱟ, ᱢᱟᱱᱮ ᱟᱢᱟᱜ ᱡᱤᱭᱚᱱ ᱨᱮ ᱛᱟᱲᱟᱢ ᱯᱤᱪᱷᱩ ᱪᱮᱫ ᱜᱮ ᱧᱟᱧᱟᱢ ᱞᱟᱹᱜᱤᱫ ᱮᱢ ᱠᱟᱹᱢᱤ ᱠᱟᱱ ᱫᱚ, ᱚᱱᱟ ᱜᱮ ᱛᱟᱢ ᱥᱮᱸᱫᱽᱨᱟ᱾ ᱟᱫᱚ ᱚᱱᱟ ᱦᱚᱸᱛᱚ ᱧᱟᱧᱟᱢ ᱜᱮ᱾ ᱟᱫᱚ ᱩᱠᱩᱨ ᱵᱟᱝᱯᱮ ᱥᱚᱦᱚᱫ ᱟᱠᱟᱫᱮᱭᱟ ᱛᱚ᱾ ᱡᱩᱫᱤ ᱱᱚᱝᱠᱟ ᱵᱟᱵᱚ ᱥᱚᱦᱚᱫ ᱠᱚᱣᱟ, ᱟᱵᱚᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱚᱠᱟ ᱥᱮᱫ ᱠᱚ ᱪᱟᱞᱟᱜ ᱛᱤᱧᱟᱹ, ᱢᱟ ᱞᱟᱹᱭ ᱯᱮ ᱵᱮᱴᱟ᱾ ᱱᱚᱜᱼᱚᱭ ᱵᱚ ᱫᱩᱲᱩᱵ ᱟᱠᱟᱱ ᱫᱚ, ᱟᱵᱚᱣᱟᱜ ᱡᱮ ᱡᱟᱨᱟᱜ ᱚᱲᱟᱜ ᱨᱮ ᱨᱮᱥᱯᱚᱱᱥᱤᱵᱤᱞᱤᱴᱤ ᱢᱮᱱᱟᱜᱼᱟ ᱜᱤᱫᱽᱨᱟᱹ ᱪᱮᱛᱟᱱ ᱨᱮ᱾ ᱟᱨ ᱟᱵᱚᱣᱟᱜ ᱫᱚ ᱱᱚᱝᱠᱟ ᱛᱟᱦᱮᱸ ᱠᱟᱱᱟ ᱟᱹᱨᱤ ᱞᱮᱠᱟᱛᱮ, ᱜᱤᱫᱽᱨᱟᱹᱢ ᱡᱟᱱᱟᱢ ᱞᱮᱠᱷᱟᱱ ᱡᱚᱢᱟᱜ ᱧᱩᱣᱟᱜ ᱮᱢᱟᱭ ᱢᱮ, ᱵᱟᱹᱠᱤ ᱥᱚᱢᱟᱡᱽ ᱨᱮᱭᱟᱜ ᱡᱟᱦᱟᱱᱟᱜ ᱜᱮ ᱢᱮᱱᱟᱜ, ᱟᱛᱳ ᱦᱚᱲᱟᱜ ᱫᱟᱭᱤᱛᱛᱚ᱾ ᱚᱱᱟᱛᱮ ᱟᱵᱚ ᱫᱚ ᱥᱠᱩᱞ ᱫᱚ ᱥᱮᱫᱟᱭ ᱫᱚ ᱵᱟᱝ ᱛᱟᱦᱮᱸ ᱠᱟᱱ ᱨᱮᱦᱚᱸ, ᱵᱚᱸᱜᱟ ᱞᱮᱠᱟ ᱵᱚ ᱦᱚᱲ ᱞᱮᱱᱟ᱾ ᱱᱚᱣᱟ ᱦᱚᱛᱮᱡ ᱛᱮᱜᱮ ᱨᱚᱲ ᱵᱚ ᱵᱟᱰᱟᱭ ᱛᱟᱦᱮᱸ ᱠᱟᱱ, ᱟᱹᱨᱤ ᱵᱚ ᱵᱟᱰᱟᱭ ᱛᱟᱦᱮᱸ ᱠᱟᱱ, ᱟᱪᱟᱨ ᱵᱮᱵᱚᱦᱟᱨ ᱵᱚ ᱵᱟᱰᱟᱭ ᱛᱟᱦᱮᱸ ᱠᱟᱱ᱾ ᱚᱠᱚᱭ ᱴᱷᱮᱱᱮᱢ ᱥᱮᱬᱟ ᱠᱮᱫᱟ? ᱚᱠᱟ ᱥᱠᱩᱞ ᱨᱮᱢ ᱯᱟᱲᱦᱟᱣ ᱞᱮᱱᱟ? ᱚᱱᱟ ᱟᱹᱛᱩ ᱨᱮᱭᱟᱜ ᱥᱠᱩᱞ ᱨᱮᱜᱮ᱾ ᱟᱹᱛᱩ ᱨᱮᱱ ᱡᱚᱛᱚ ᱠᱚ ᱥᱤᱠᱷᱟᱹᱣ ᱯᱟᱲᱦᱟᱣ ᱠᱚ ᱛᱟᱠᱚᱣᱟ ᱜᱤᱫᱽᱨᱟᱹ᱾ ᱟᱵᱚ ᱫᱚ ᱥᱠᱩᱞ ᱵᱟᱝ ᱛᱟᱦᱮᱸ ᱠᱟᱱᱟ ᱥᱮᱫᱟᱭ ᱫᱚ᱾ ᱱᱮᱛᱟᱨ ᱫᱚ ᱥᱠᱩᱞ ᱢᱮᱱᱟᱜ ᱠᱷᱟᱱ, ᱟᱫᱚ ᱥᱠᱩᱞ ᱨᱮᱵᱚ ᱟᱥᱟᱜ ᱠᱟᱱᱟ ᱡᱚᱛᱚ ᱠᱚ ᱪᱮᱫ ᱮᱫ ᱛᱤᱧᱟ᱾ ᱥᱠᱩᱞ ᱨᱮᱯᱮ ᱵᱟᱲᱟᱭᱟ ᱪᱮᱫ ᱠᱚ ᱪᱮᱫᱟ? ᱠᱷᱟᱹᱞᱤ ᱤᱱᱟᱹ ᱯᱟᱲᱦᱟᱜ ᱴᱩᱠᱩᱭ ᱵᱟᱲᱟᱭᱟ, ᱫᱩᱱᱤᱭᱟᱹ ᱨᱮᱭᱟᱜ ᱪᱮᱫ ᱦᱚᱸ ᱵᱟᱭ ᱵᱟᱲᱟᱭᱟ᱾ ᱟᱨ ᱦᱟᱱᱟ ᱯᱟᱲᱦᱟᱜ ᱡᱩᱜᱽ ᱡᱩᱫᱤ ᱞᱟᱹᱭ ᱠᱟᱫ ᱠᱷᱟᱱᱮ, ᱵᱟᱦᱟ ᱪᱮᱫ ᱞᱮᱠᱟ ᱠᱚ ᱵᱟᱦᱟᱜᱼᱟ ᱵᱟᱹᱵᱩ, ᱚᱞ ᱢᱮᱥᱮ ᱵᱟᱨ ᱞᱟᱭᱤᱱ ᱜᱟᱱ, ᱩᱱᱤ ᱦᱟᱱᱮ ᱫᱩᱨᱜᱟᱹ ᱯᱩᱡᱟᱹᱭ ᱚᱞ ᱟᱢᱟ᱾ ᱪᱮᱫᱟᱜ? ᱟᱭᱟᱜ ᱯᱩᱛᱷᱤ ᱫᱚ ᱦᱟᱱᱮ ᱫᱩᱨᱜᱟᱹ ᱯᱩᱡᱟᱹ ᱜᱮ ᱢᱮᱱᱟᱜᱼᱟ᱾ ᱛᱚ ᱱᱚᱣᱟ ᱠᱚᱫᱚ ᱚᱠᱟ ᱠᱷᱚᱱ ᱠᱚ ᱪᱮᱫ ᱛᱤᱧᱟ ᱜᱤᱫᱽᱨᱟᱹ? ᱟᱫᱚ ᱛᱟᱦᱞᱮ ᱦᱟᱨᱟ ᱵᱩᱨᱩ ᱞᱮᱱᱠᱷᱟᱱ ᱠᱚ, ᱩᱱᱠᱩ ᱡᱩᱫᱤ ᱠᱚ ᱞᱟᱹᱭᱟ, "ᱚᱱᱟ ᱵᱟᱦᱟ ᱢᱟᱦᱟ ᱫᱚ ᱵᱟᱫ ᱟᱜ ᱯᱮᱥᱮ, ᱦᱟᱱᱮ ᱫᱩᱨᱜᱟᱹ ᱯᱩᱡᱟᱹ ᱨᱮᱜᱮ ᱪᱮᱫ ᱧᱩ ᱠᱟᱛᱮ, ᱵᱷᱟᱝ ᱧᱩ ᱠᱟᱛᱮ ᱫᱚᱱ ᱵᱟᱲᱟᱭ ᱟᱹᱰᱤ ᱵᱷᱟᱜᱮ ᱵᱩᱡᱷᱟᱹᱜᱼᱟ᱾" ᱟᱫᱚ ᱯᱮ ᱞᱟᱹᱭᱟ, "ᱡᱷᱚᱛᱚ ᱠᱚ ᱵᱷᱩᱛ ᱪᱟᱵᱟᱭᱮᱱᱟ ᱟᱞᱮ ᱨᱮᱱ ᱜᱤᱫᱽᱨᱟᱹ᱾" ᱟᱵᱚ ᱡᱷᱚᱛᱚ ᱦᱚᱲᱟᱜ ᱜᱮ ᱢᱤᱫᱴᱮᱱ ᱫᱟᱭᱤᱛᱛᱚ ᱢᱮᱱᱟᱜᱼᱟ᱾ ᱛᱤᱱᱟᱹᱜ ᱫᱷᱟᱹᱨᱤᱡ ᱱᱚᱣᱟ ᱫᱚ ᱵᱟᱠᱚ ᱮᱢ ᱠᱟᱣᱟᱫ ᱵᱚᱣᱟ, ᱟᱢ ᱟᱢᱤᱡ ᱜᱤᱫᱽᱨᱟᱹ ᱦᱚᱲ ᱞᱟᱹᱜᱤᱫ ᱥᱤᱧ ᱧᱤᱫᱟᱹ ᱠᱷᱟᱴᱟᱜ ᱢᱮ, ᱵᱟᱠᱚ ᱞᱟᱹᱭ ᱠᱟᱣᱟᱫ ᱵᱚᱣᱟ᱾ ᱯᱩᱨᱟᱹ ᱥᱚᱢᱟᱡᱽ ᱨᱮ ᱢᱤᱫᱴᱮᱱ ᱠᱚ ᱫᱚᱦᱚ ᱦᱚᱴᱚ ᱠᱟᱫᱟ, ᱡᱷᱚᱛᱚ ᱦᱚᱲᱛᱮ ᱩᱱᱤ ᱜᱤᱫᱽᱨᱟᱹ ᱵᱚᱱ ᱧᱮᱞ ᱦᱟᱨᱟᱭᱮᱭᱟ᱾ ᱧᱮᱞᱮ ᱢᱮ, ᱡᱟᱦᱟᱸ ᱨᱮ ᱡᱩᱫᱤ ᱯᱩᱸᱜᱤ ᱧᱩᱭᱮᱫ ᱠᱷᱟᱱᱮ, ᱟᱭᱳ ᱵᱟᱵᱟ ᱵᱟᱹᱠᱤᱱ ᱵᱟᱲᱟᱭᱟ, ᱟᱢ ᱫᱚᱢ ᱧᱮᱞ ᱟᱠᱟᱫᱮᱭᱟ, ᱥᱚᱸᱜᱮ ᱥᱚᱸᱜᱮ ᱛᱮᱢ ᱨᱤᱯᱳᱨᱴᱟ ᱡᱚᱜᱽ ᱢᱟᱹᱡᱷᱤ ᱴᱷᱮᱱ᱾ ᱨᱤᱯᱳᱨᱴ ᱟᱠᱟᱫᱟ ᱯᱮ, ᱫᱩᱲᱩᱭ ᱫᱩᱲᱩᱭ ᱧᱩᱭᱮᱫᱟ, ᱟᱫᱚ ᱩᱱᱤ ᱧᱩᱭ ᱞᱮᱠᱷᱟᱱ ᱡᱚᱠᱷᱚᱱ ᱯᱩᱥᱴᱤᱭᱮᱱᱟ, ᱟᱫᱚ ᱵᱟᱭ ᱵᱟᱛᱟᱣᱟ, ᱫᱟᱫᱟᱞ ᱦᱚᱸᱭ ᱫᱟᱫᱟᱞᱟ᱾ ᱟᱫᱚ ᱯᱮ ᱞᱟᱹᱭᱟ, "ᱱᱩᱭ ᱫᱚ ᱢᱚᱡᱽ ᱜᱮᱭᱟᱭ᱾" ᱚᱠᱚᱭ ᱯᱟᱲᱦᱟᱣ ᱟᱠᱟᱫᱮᱭᱟ ᱩᱱᱟᱹᱜ ᱫᱷᱟᱹᱨᱤᱡ ᱫᱚ? ᱪᱮᱫ ᱞᱟᱹᱜᱤᱫ ᱢᱮᱱᱟᱜ ᱯᱮ ᱛᱤᱧᱟ? ᱤᱧ ᱫᱚ ᱟᱯᱮ ᱴᱷᱮᱱ ᱱᱚᱣᱟ ᱞᱟᱹᱜᱤᱫ ᱜᱮᱧ ᱦᱮᱡ ᱟᱠᱟᱱᱟ᱾ ᱟᱵᱚ ᱢᱟᱹᱡᱷᱤ ᱯᱟᱨᱜᱟᱱᱟ ᱢᱚᱦᱚᱞ ᱨᱮᱭᱟᱜ ᱚᱠᱟ ᱵᱚ ᱠᱟᱹᱢᱤ ᱠᱟᱱᱟ, ᱟᱵᱚ ᱯᱷᱮᱰᱟᱛ ᱨᱮ ᱛᱤᱱᱟᱹᱜ ᱠᱟᱹᱢᱤ ᱢᱮᱱᱟᱜ ᱛᱟᱵᱚᱣᱟ, ᱢᱤᱫ ᱢᱩᱪᱟᱹᱫ ᱠᱷᱚᱱ ᱵᱟᱯᱞᱟᱜ ᱫᱷᱟᱹᱨᱤᱡ, ᱜᱚᱡ ᱜᱩᱡ ᱫᱷᱟᱹᱨᱤᱡ, ᱚᱱᱟ ᱱᱟᱯᱟᱭ ᱥᱟᱺᱦᱤᱡ ᱥᱮᱬᱟ ᱦᱩᱭᱩᱜᱼᱟ᱾ ᱟᱵᱚᱣᱟᱜ ᱫᱟᱭᱤᱛᱛᱚ ᱜᱤᱫᱽᱨᱟᱹ ᱪᱮᱛᱟᱱ ᱨᱮ ᱪᱮᱫ ᱠᱚ ᱢᱮᱱᱟᱜ ᱟᱱᱟᱝ, ᱜᱤᱫᱽᱨᱟᱹᱣᱟᱜ ᱥᱟᱹᱜᱟᱹᱭ ᱱᱚᱰᱮ ᱧᱮᱞ ᱯᱮ᱾ ᱟᱯᱮ ᱡᱩᱫᱤ ᱱᱚᱰᱮᱧ ᱦᱚᱦᱚ ᱟᱯᱮᱭᱟ, ᱛᱤᱱ ᱦᱚᱲ ᱪᱚᱯᱮ ᱞᱟᱹᱭᱟ, "ᱟᱹᱞᱤᱧ ᱫᱚ ᱵᱟᱹᱞᱤᱧ ᱜᱟᱱᱟ᱾" ᱱᱚᱣᱟ ᱟᱹᱞᱤᱧ ᱛᱮ ᱡᱚᱛᱚ ᱯᱮ ᱟᱹᱞᱤᱧ ᱪᱟᱵᱟ ᱟᱠᱟᱫᱟ᱾ ᱟᱹᱞᱤᱧ ᱠᱟᱛᱷᱟ ᱯᱮ ᱨᱚᱲ ᱤᱫᱤ ᱱᱚᱰᱮ ᱢᱟᱭᱤᱠ ᱨᱮ᱾ ᱟᱹᱞᱤᱧ ᱫᱚ ᱱᱚᱣᱟ ᱫᱚ ᱞᱟᱹᱞᱟᱹᱭ ᱠᱟᱱᱟᱞᱤᱧ, ᱱᱚᱣᱟ ᱠᱟᱛᱷᱟ ᱠᱚᱫᱚ ᱵᱮᱥᱤ ᱫᱚ ᱵᱟᱹᱞᱤᱧ ᱵᱟᱰᱟᱭᱟ, ᱚᱱᱠᱟ ᱯᱮ ᱞᱟᱹᱭ ᱜᱚᱫ ᱠᱟᱜᱼᱟ᱾ ᱤᱧᱤᱧ ᱞᱟᱹᱞᱟᱹᱭ ᱠᱟᱱᱟ, ᱱᱚᱣᱟ ᱠᱟᱛᱷᱟ ᱵᱟᱯᱮ ᱞᱟᱹᱭ ᱞᱟᱹᱜᱤᱫᱚᱜᱼᱟ᱾ ᱟᱫᱚ ᱟᱹᱞᱤᱧ ᱫᱚ ᱚᱠᱟ ᱨᱮᱠᱚ ᱵᱮᱵᱚᱦᱟᱨᱟ, ᱚᱱᱟ ᱦᱚᱸᱯᱮ ᱟᱫ ᱮᱫ ᱫᱚ᱾ ᱟᱹᱞᱤᱧ, ᱟᱞᱟᱝ, ᱟᱵᱚ ᱚᱠᱟ ᱨᱮᱠᱚ ᱵᱮᱵᱚᱦᱟᱨᱟ, ᱢᱤᱫ ᱵᱟᱨ ᱡᱟᱭᱜᱟ ᱨᱮ ᱢᱮᱱᱟᱜ ᱛᱟᱵᱚᱣᱟ᱾ ᱢᱤᱫ ᱦᱚᱲ ᱨᱮᱦᱚᱸ ᱟᱹᱞᱤᱧ ᱮᱢ ᱞᱟᱹᱭ ᱟᱱᱟ᱾ ᱠᱤᱢᱤᱱ ᱯᱮ ᱦᱚᱦᱚ ᱟᱠᱚ, ᱠᱤᱢᱤᱱ ᱢᱮᱛᱟ ᱠᱚ, "ᱮᱜᱳ ᱱᱚᱛᱮ ᱦᱤᱡᱩᱜ ᱵᱤᱱ" ᱜᱮᱢ ᱞᱟᱹᱭᱟ, ᱛᱤᱥ ᱦᱚᱸ ᱦᱤᱡᱩᱜ ᱢᱮ ᱢᱮᱱᱛᱮ ᱵᱟᱢ ᱞᱟᱹᱭ ᱫᱟᱲᱮᱭᱟᱜᱼᱟ᱾ ᱵᱚᱦᱚᱜ ᱧᱩᱨ ᱜᱚᱫᱚᱜ ᱛᱟᱢᱟ, ᱵᱚᱦᱚᱜ ᱠᱷᱚᱱ, ᱦᱚᱴᱚᱜ ᱠᱷᱚᱱ᱾ ᱚᱱᱟ ᱫᱚ ᱟᱵᱚᱣᱟᱜ ᱟᱹᱨᱤ ᱠᱟᱱᱟ᱾ ᱢᱮᱱᱠᱷᱟᱱ ᱩᱱᱤ ᱪᱤᱞᱤ ᱜᱤᱫᱽᱨᱟᱹ ᱵᱟᱝ ᱠᱟᱱᱟᱭ, ᱩᱱᱤ ᱠᱤᱢᱤᱱ ᱢᱮ ᱦᱚᱸ ᱵᱟᱝ ᱠᱟᱱᱟᱭ, ᱪᱤᱞᱤ ᱦᱚᱸ ᱵᱟᱝ ᱠᱟᱱᱟᱭ, ᱠᱩᱢᱟᱹᱝ ᱠᱩᱲᱤ ᱦᱚᱸ ᱵᱟᱝ ᱠᱟᱱᱟᱭ, ᱪᱤᱞᱤ ᱦᱚᱸ ᱵᱟᱝ ᱠᱟᱱᱟᱭ᱾ ᱟᱫᱚ ᱢᱮᱛᱟᱭ ᱠᱟᱱᱟ, "ᱦᱮᱸ ᱜᱳ, ᱟᱹᱵᱤᱱ ᱫᱚ ᱚᱠᱟ ᱥᱮᱫ ᱨᱤᱱᱤᱡ ᱠᱟᱱᱟ ᱵᱤᱱ?" ᱩᱱᱤ ᱡᱩᱫᱤ ᱠᱩᱲᱤ ᱜᱤᱫᱽᱨᱟᱹ ᱠᱚ ᱞᱟᱹᱭᱟ, "ᱚᱠᱟ ᱥᱚᱢᱯᱚᱨᱠ ᱛᱟᱹᱧ ᱛᱟᱢᱟ, ᱟᱹᱵᱤᱱ ᱟᱹᱫᱤᱧᱟᱢ, ᱞᱟᱹᱭ ᱢᱮ ᱵᱟᱵᱟ᱾ ᱦᱚᱧᱦᱟᱨᱤᱧ ᱦᱚᱸ ᱵᱟᱝ ᱠᱟᱱᱟᱢ, ᱢᱟᱢᱚ ᱦᱚᱧᱦᱟᱨᱤᱧ ᱦᱚᱸ ᱵᱟᱝ ᱠᱟᱱᱟᱢ, ᱵᱟ ᱦᱚᱧᱦᱟᱨᱤᱧ ᱦᱚᱸ ᱵᱟᱝ ᱠᱟᱱᱟᱢ, ᱪᱤᱞᱤ ᱠᱟᱱ ᱛᱮᱢ ᱟᱹᱵᱤᱱ ᱟᱹᱫᱤᱧᱟ, ᱢᱟ ᱞᱟᱹᱭ ᱢᱮ᱾" ᱛᱮᱦᱮᱧ ᱫᱚ ᱚᱱᱠᱟ ᱵᱚ ᱮᱦᱚᱵ ᱮᱫᱟ᱾ ᱜᱟᱯᱟ ᱦᱤᱞᱳᱜ ᱫᱚ ᱚᱸᱰᱮ ᱡᱷᱚᱛᱚ ᱵᱚ ᱟᱫᱟ᱾ ᱚᱠᱟᱨᱮ ᱚᱠᱟ ᱥᱚᱢᱯᱚᱨᱠᱚ ᱞᱟᱹᱭ ᱦᱩᱭᱩᱜᱼᱟ? ᱱᱚᱣᱟ ᱠᱚᱫᱚ ᱟᱛᱳ ᱨᱮᱭᱟᱜ ᱠᱟᱱᱟ᱾ ᱱᱚᱜᱼᱚᱭ ᱛᱮᱦᱮᱧ ᱵᱚ ᱡᱟᱣᱨᱟ ᱟᱠᱟᱱ ᱫᱚ ᱪᱮᱛᱟᱱ ᱩᱛᱟᱹᱨ ᱞᱮᱵᱮᱞ ᱨᱮᱭᱟᱜ ᱫᱚ ᱫᱚᱨᱠᱟᱨ ᱫᱚ ᱵᱟᱝ ᱠᱟᱱᱟ᱾ ᱟᱛᱳ ᱢᱟᱹᱡᱷᱤ ᱥᱟᱶ ᱜᱟᱞᱢᱟᱨᱟᱣ ᱠᱟᱛᱮ ᱜᱚᱴᱟᱭ ᱯᱮ, ᱴᱷᱤᱠ ᱯᱮ ᱧᱟᱢᱟ᱾ ᱟᱵᱚᱨᱮᱱ ᱦᱟᱯᱲᱟᱢ ᱠᱚ ᱪᱮᱫ ᱞᱮᱠᱟ ᱠᱚ ᱟᱹᱨᱤ ᱠᱟᱫᱟ᱾ ᱟᱯᱮ ᱡᱩᱫᱤ ᱟᱛᱳ ᱯᱤᱪᱷᱩ ᱡᱷᱚᱛᱚ ᱟᱛᱳ ᱡᱩᱫᱤ ᱴᱷᱤᱠ ᱮᱱ ᱛᱤᱧᱟ, ᱚᱠᱟᱨᱤᱧ ᱵᱟᱫᱚᱜ ᱟᱱᱟᱝ? ᱚᱠᱚᱭ ᱮᱴᱟᱜ ᱥᱮᱫ ᱚᱠᱚᱭ ᱨᱚᱲᱟ? ᱚᱸᱰᱮ ᱛᱮᱦᱮᱧ ᱯᱟᱨᱜᱟᱱᱟ ᱵᱟᱵᱟ ᱡᱩᱫᱤ ᱞᱟᱹᱭ ᱠᱷᱟᱱ ᱱᱚᱝᱠᱟ ᱠᱚ ᱵᱤᱪᱟᱹᱨᱟ, ᱟᱛᱳ ᱨᱮᱱ ᱢᱟᱹᱡᱷᱤ ᱠᱚ, ᱢᱟᱹᱡᱷᱤ ᱦᱚᱯᱚᱱ ᱠᱚ ᱞᱟᱹᱭᱟ, "ᱟᱢ ᱫᱚ ᱛᱷᱤᱨ ᱠᱚᱜ ᱢᱮ, ᱟᱞᱮ ᱞᱮ ᱵᱟᱰᱟᱭᱟ᱾" ᱛᱮᱦᱮᱧ ᱫᱚ ᱚᱱᱟ ᱫᱟᱲᱮ ᱵᱟᱵᱚ ᱮᱢ ᱠᱟᱣᱟᱫ ᱠᱚᱣᱟ ᱟᱵᱚᱨᱮᱱ ᱦᱚᱯᱚᱱ ᱠᱚ᱾ ᱟᱵᱚ ᱵᱚ ᱮᱢᱟ ᱠᱚᱣᱟ ᱱᱟᱝ, ᱤᱧᱟᱹᱜ ᱯᱩᱨᱟᱹ ᱯᱟᱹᱛᱭᱟᱹᱣ ᱢᱮᱱᱟᱜᱼᱟ᱾ ᱟᱵᱚ ᱡᱩᱫᱤ ᱟᱵᱚᱣᱟᱜ ᱟᱹᱨᱤ, ᱚᱲᱟᱜ ᱫᱩᱣᱟᱹᱨ ᱨᱮᱭᱟᱜ ᱟᱹᱨᱤ, ᱚᱲᱟᱜ ᱨᱮᱭᱟᱜ ᱵᱮᱵᱷᱟᱨ ᱨᱮᱭᱟᱜ ᱟᱹᱨᱤ, ᱨᱚᱲ ᱨᱮᱭᱟᱜ ᱟᱹᱨᱤ, ᱥᱟᱹᱜᱟᱹᱭ ᱨᱮᱭᱟᱜ ᱟᱹᱨᱤ ᱡᱩᱫᱤ ᱵᱟᱵᱚ ᱛᱚᱞ ᱫᱚᱦᱚ ᱫᱟᱲᱮᱭᱟᱜᱼᱟ, ᱡᱟᱦᱟᱸ ᱛᱤᱱᱟᱹᱜ ᱠᱩᱠᱢᱩᱭ ᱢᱮ, ᱟᱢᱟᱜ ᱫᱚ ᱨᱮᱦᱮᱫ ᱫᱚ ᱥᱮᱭᱟ ᱨᱮᱜᱮ ᱢᱮᱱᱟᱜᱼᱟ᱾ ᱚᱱᱟ ᱟᱞᱚᱯᱮ ᱥᱮᱭᱟ ᱦᱚᱪᱚᱣᱟᱜᱼᱟ᱾ ᱦᱟᱯᱲᱟᱢ ᱠᱚ ᱡᱷᱚᱛᱚ ᱟᱛᱳ ᱨᱮᱜᱮ ᱱᱩᱱᱟᱹᱜ ᱪᱮᱦᱨᱟ ᱠᱚ ᱫᱚᱦᱚ ᱦᱚᱴᱚ ᱠᱟᱜ ᱵᱚᱣᱟ, ᱚᱱᱟ ᱠᱚ ᱡᱤᱣᱮᱫ ᱫᱚᱦᱚᱭ ᱛᱟᱵᱚᱱ ᱯᱮ᱾ ᱟᱨ ᱧᱮᱞ ᱟᱯᱮ, ᱟᱵᱚ ᱞᱮᱠᱟᱱ ᱡᱟᱹᱛ ᱫᱚ ᱵᱟᱹᱱᱩᱜ ᱠᱚᱣᱟ ᱫᱷᱟᱹᱨᱛᱤ ᱨᱮ᱾ ᱟᱫᱚ ᱚᱱᱟ ᱜᱚᱨᱚᱵᱽ ᱦᱤᱡᱩᱜᱼᱟ ᱛᱤᱨᱮ? ᱛᱤᱨᱮ ᱟᱢ ᱚᱱᱟᱢ ᱵᱩᱡᱽ ᱟᱠᱟᱫᱟ, ᱛᱤᱨᱮᱢ ᱫᱚᱦᱚ ᱞᱮᱠᱷᱟᱱ ᱛᱚᱵᱮᱢ ᱵᱩᱡᱟ᱾ ᱮᱴᱟᱜ ᱦᱚᱲᱟᱜ ᱮᱢ ᱠᱚᱭᱚᱜ ᱧᱟᱢᱟ ᱛᱚᱵᱮᱢ ᱵᱩᱡᱟ ᱩᱱᱠᱩ ᱫᱚ ᱵᱟᱹᱲᱤᱡ ᱮᱫᱟ ᱠᱚ᱾ ᱟᱢ ᱦᱚᱸᱢ ᱵᱟᱹᱲᱤᱡ ᱮᱫᱟ, ᱩᱱᱤ ᱦᱚᱸ ᱵᱟᱹᱲᱤᱡ ᱮᱫᱟ, ᱪᱮᱫ ᱮᱢ ᱵᱩᱡᱷᱟᱹᱣᱟ? ᱩᱱᱠᱩ ᱡᱚᱠᱷᱚᱱ ᱢᱤᱫ ᱫᱤᱱ ᱠᱟᱛᱮ ᱯᱮ ᱪᱟᱞᱟᱣ ᱟᱠᱟᱱᱟ, ᱱᱩᱠᱩ ᱟᱭᱳ ᱛᱟᱠᱚ ᱦᱚᱸᱠᱚ ᱪᱟᱞᱟᱣ ᱟᱠᱟᱱᱟ, ᱢᱤᱫ ᱫᱤᱱ ᱠᱟᱛᱮ ᱞᱟᱸᱫᱟ ᱞᱟᱸᱫᱟ ᱛᱮ ᱞᱟᱡ ᱦᱟᱹᱥᱩ ᱟᱠᱟᱫ ᱠᱚᱣᱟ, ᱨᱩᱣᱟᱹᱲ ᱦᱮᱡ ᱟᱠᱟᱱᱟ ᱠᱚ ᱦᱟᱱᱟ ᱤᱭᱟᱹ ᱴᱷᱮᱱ, ᱦᱟᱯᱮ ᱪᱮᱫ ᱟᱹᱛᱩ ᱠᱚ ᱢᱮᱛᱟᱜ ᱠᱚ ᱚᱱᱟ ᱫᱚ, ᱫᱩᱨᱜᱟᱹ ᱯᱩᱡᱟᱹ ᱡᱚᱠᱷᱚᱡ ᱯᱨᱚᱛᱤᱢᱟ ᱠᱚ ᱤᱭᱟᱹᱭ ᱫᱚ, ᱵᱤᱥᱚᱨᱡᱚᱱ ᱦᱤᱞᱳᱜ, ᱵᱷᱟᱥᱟᱱ ᱦᱤᱞᱳᱜ, ᱵᱷᱟᱥᱟᱱ ᱦᱤᱞᱳᱜ ᱯᱮ ᱪᱟᱞᱟᱣ ᱟᱠᱟᱱᱟ᱾ ᱛᱷᱟᱹᱨᱤ ᱨᱮ ᱫᱤᱠᱩ ᱠᱚ ᱥᱟᱡᱟᱣ ᱠᱟᱛᱮ ᱫᱤᱠᱩ ᱟᱭᱳ ᱠᱚ ᱦᱤᱡᱩᱜᱼᱟ᱾ ᱦᱮᱡ ᱠᱟᱛᱮ ᱩᱱᱤ ᱚᱠᱚᱭ ᱯᱮ ᱥᱟᱡᱟᱣ ᱠᱟᱱᱟ? ᱦᱮᱸ, ᱠᱩᱲᱤ ᱜᱤᱫᱟᱹᱨ ᱛᱮᱦᱮᱧ ᱫᱚᱞᱮ ᱵᱤᱫᱟᱹᱭ ᱠᱟᱱᱟ, ᱡᱟᱶᱟᱭ ᱚᱲᱟᱜ ᱪᱟᱞᱟᱜ, ᱩᱱᱤ ᱫᱚ ᱦᱚᱯᱚᱱ ᱮᱨᱟ ᱛᱟᱞᱮ ᱛᱮᱦᱮᱧ ᱫᱚ᱾ ᱢᱮᱫ ᱢᱩᱠᱷᱟᱹᱱ ᱫᱚᱢᱮ ᱠᱚ ᱚᱡᱚᱜ ᱟᱫᱮ, ᱥᱤᱸᱫᱩᱨ ᱛᱮᱠᱚ ᱫᱚᱨᱚ ᱫᱚᱨᱚ ᱠᱚ ᱯᱷᱟᱨᱪᱟ ᱠᱮᱫᱮ᱾ ᱟᱫᱚ ᱡᱚᱛᱚ ᱦᱚᱲᱟᱜ ᱤᱭᱟᱹ ᱨᱮᱜᱮ, ᱯᱞᱮᱴ ᱨᱮᱜᱮ ᱥᱤᱸᱫᱩᱨ ᱫᱚ ᱯᱮᱨᱮᱡ ᱢᱮᱱᱟᱜ ᱜᱮᱭᱟ᱾ ᱟᱫᱚ ᱟᱠᱚ ᱚᱱᱟ ᱥᱤᱸᱫᱩᱨ, ᱤᱛᱟᱹᱫ ᱥᱤᱸᱫᱩᱨ ᱟᱫᱚ ᱟᱠᱚ ᱠᱚ ᱠᱷᱮᱞᱟ, ᱩᱱᱠᱩ ᱵᱩᱰᱷᱤ ᱮᱨᱟ ᱠᱚ, ᱢᱟᱱᱮ ᱦᱟᱱᱦᱟᱨ ᱠᱚ, ᱚᱠᱚᱭ ᱠᱩᱲᱤ ᱜᱤᱫᱽᱨᱟᱹ ᱨᱮᱱ ᱮᱸᱜᱟᱛ ᱠᱚ, ᱩᱱᱤ ᱡᱟᱶᱟᱭ ᱨᱮᱱ ᱫᱚ ᱦᱟᱱᱦᱟᱨ ᱠᱚ᱾ ᱡᱚᱠᱷᱚᱱ ᱠᱚ ᱠᱷᱮᱞᱟ, ᱪᱮᱫ ᱯᱮ ᱪᱤᱠᱟᱹᱭᱮᱫᱟ? ᱥᱤᱸᱫᱩᱨ ᱠᱷᱮᱞᱟ ᱦᱚᱪᱪᱷᱮ᱾ ᱚᱠᱟ ᱥᱤᱸᱫᱩᱨ ᱯᱮ ᱠᱷᱮᱞ ᱠᱟᱱᱟ? ᱚᱠᱚᱭ ᱠᱟᱱᱟ ᱚᱱᱟ ᱥᱤᱸᱫᱩᱨ ᱫᱚ? ᱚᱠᱟ ᱥᱤᱸᱫᱩᱨ ᱟᱯᱮ ᱪᱤᱞᱤ ᱦᱚᱸ ᱵᱟᱯᱮ ᱵᱷᱟᱜᱽ ᱟᱠᱚᱣᱟ ᱵᱤᱴᱤ? ᱚᱱᱟ ᱥᱤᱸᱫᱩᱨ ᱛᱮᱦᱮᱧ ᱫᱚ ᱟᱠᱚ ᱠᱚ ᱵᱷᱟᱜᱽ ᱡᱚᱝ ᱠᱟᱱᱟ᱾ ᱞᱟᱹᱭ ᱞᱮᱠᱷᱟᱱ ᱫᱚ ᱚᱱᱟ ᱥᱤᱸᱫᱩᱨ ᱫᱚ ᱩᱱᱤ ᱠᱩᱲᱤ ᱜᱤᱫᱽᱨᱟᱹᱣᱟᱜ ᱡᱟᱶᱟᱭ ᱠᱟᱱᱟᱭ᱾ ᱟᱭᱳ ᱛᱟᱠᱚ ᱠᱚ ᱵᱷᱟᱜᱽ ᱡᱚᱝ ᱠᱟᱱᱟ, ᱠᱷᱮᱞ ᱠᱟᱱᱟ ᱠᱚ ᱚᱱᱟ ᱥᱤᱸᱫᱩᱨ ᱛᱮ᱾ ᱟᱯᱮ ᱫᱚ ᱞᱟᱸᱫᱟ ᱫᱚ ᱵᱟᱝ ᱵᱩᱡᱷᱟᱹᱣ ᱯᱮᱭᱟ? ᱞᱟᱸᱫᱟ ᱞᱟᱸᱫᱟ ᱛᱮ ᱟᱯᱮ ᱱᱚᱝᱠᱟ ᱫᱚ ᱵᱟᱞᱮ ᱧᱮᱞ ᱠᱟᱫᱟ᱾ ᱟᱯᱮ ᱪᱤᱞᱤ ᱵᱟᱨᱚ ᱵᱷᱤᱴᱠᱟᱹᱞ ᱡᱟᱹᱛ ᱠᱚ, ᱚᱱᱠᱟ ᱞᱟᱹᱭ ᱠᱟᱛᱮ ᱦᱤᱡᱩᱜ ᱯᱮ ᱚᱲᱟᱜ᱾ ᱱᱚᱝᱠᱟ ᱫᱚ ᱛᱤᱥ ᱦᱚᱸ ᱵᱟᱞᱮ ᱧᱮᱞ ᱠᱟᱫᱟ ᱵᱟᱵᱟ, ᱵᱟᱵᱟ᱾ ᱱᱚᱝᱠᱟ ᱯᱮ ᱦᱮᱡ ᱞᱮᱱ ᱛᱤᱧ ᱠᱷᱟᱱ ᱛᱟᱦᱞᱮ ᱞᱟᱹᱭᱟ, ᱟᱭᱳ ᱛᱟᱠᱚ ᱠᱚ ᱛᱮᱦᱮᱧ ᱠᱚ ᱪᱮᱸᱜᱷᱟᱜ ᱠᱟᱱ ᱛᱤᱧᱟ᱾ ᱟᱨ ᱯᱮ ᱱᱚᱝᱠᱟ ᱯᱮ ᱞᱟᱹᱭ ᱞᱮᱠᱷᱟᱱ ᱡᱟᱦᱟᱸ ᱪᱮᱦᱨᱟ ᱠᱚ ᱠᱷᱮᱞ ᱠᱮᱫᱟ ᱥᱤᱸᱜᱩᱨ ᱛᱮ, ᱵᱟᱵᱟ, ᱟᱨ ᱚᱱᱠᱟ ᱜᱤᱧ ᱟᱸᱡᱚᱢ ᱯᱮᱭᱟ᱾ ᱩᱭᱦᱟᱹᱨ ᱟᱹᱪᱩᱨ ᱯᱮ ᱥᱮ ᱢᱟ᱾ ᱪᱮᱫ ᱞᱟᱹᱜᱤᱫ ᱟᱯᱮ ᱟᱯᱮᱱ ᱥᱤᱸᱫᱩᱨ ᱵᱟᱠᱚ ᱮᱢᱟ ᱠᱚᱣᱟ? ᱮᱠᱮᱱ ᱚᱱᱟ ᱢᱤᱫ ᱠᱟᱨᱚᱱ ᱜᱮ, ᱛᱮᱦᱮᱧ ᱫᱚ ᱩᱱᱤ ᱥᱤᱸᱫᱩᱨ ᱜᱮ, ᱩᱱᱤ ᱠᱩᱲᱤ ᱜᱤᱫᱽᱨᱟᱹ ᱥᱤᱸᱫᱩᱨ ᱡᱚᱛᱚ ᱟᱭᱳ ᱠᱚ ᱵᱷᱟᱜᱽ ᱡᱚᱝ ᱠᱟᱱᱟ᱾ ᱢᱤᱫ ᱫᱷᱟᱣ ᱵᱟᱠᱚ ᱵᱩᱡᱷᱟᱹᱣ ᱫᱟ ᱚᱱᱟ ᱥᱤᱸᱫᱩᱨ ᱫᱚ ᱚᱠᱚᱭ ᱠᱟᱱᱟᱭ᱾ ᱛᱚ ᱱᱚᱝᱠᱟ ᱡᱚᱛᱚᱣᱟᱜ ᱨᱮᱜᱮ ᱟᱵᱚᱣᱟᱜ ᱫᱚ ᱢᱮᱱᱟᱜ ᱟᱱᱟᱝ ᱟᱹᱨᱤ ᱠᱚ ᱫᱚᱦᱚ ᱟᱠᱟᱫᱟ᱾ ᱚᱱᱟ ᱠᱚ ᱫᱚᱦᱚ ᱠᱟᱛᱮ ᱯᱮ ᱠᱟᱹᱢᱤ ᱞᱮᱠᱷᱟᱱ ᱯᱮ ᱧᱮᱞᱟ ᱩᱱᱠᱩ ᱫᱚ ᱪᱮᱫ ᱦᱚᱸ ᱵᱟᱠᱚ ᱵᱟᱲᱟᱭᱟ᱾ ᱟᱨ ᱟᱵᱚ ᱴᱷᱮᱱ ᱡᱚᱛᱚ ᱢᱮᱱᱟᱜᱼᱟ, ᱚᱱᱟ ᱫᱚᱦᱚᱭ ᱛᱤᱧ ᱯᱮ᱾ ᱥᱤᱧ ᱧᱤᱫᱟᱹ ᱚᱱᱟ ᱪᱮᱛᱟᱱ ᱨᱮ ᱨᱤᱥᱟᱨᱪ ᱯᱮ, ᱚᱠᱟᱨᱮ ᱵᱟᱯᱮ ᱵᱟᱲᱟᱭᱟ ᱟᱹᱜᱩ ᱠᱚᱯᱮ᱾ ᱚᱱᱟ ᱟᱹᱛᱩ ᱨᱤᱱᱤᱡ ᱫᱚ ᱱᱚᱣᱟ ᱫᱚᱭ ᱵᱟᱰᱟᱭᱟ, ᱵᱟᱯᱞᱟ ᱨᱮᱭᱟᱜ ᱵᱤᱱᱛᱤ ᱫᱚ ᱵᱟᱰᱟᱭᱟ, ᱵᱟᱯᱞᱟ ᱨᱮᱭᱟᱜ ᱟᱹᱨᱤ ᱵᱟᱰᱟᱭᱟ, ᱩᱱᱤ ᱟᱹᱜᱩᱭᱮ ᱯᱮ, ᱫᱩᱲᱩᱵ ᱯᱮ᱾ ᱥᱮᱬᱟ ᱨᱮᱭᱟᱜ ᱟᱵᱚ ᱚᱠᱟ ᱵᱚ ᱪᱷᱩᱴᱟᱹᱣ ᱟᱠᱟᱱ ᱫᱚ, ᱟᱵᱚᱣᱟᱜ ᱥᱮᱫᱟᱭᱟᱜ ᱟᱹᱨᱤ ᱠᱚᱵᱚ ᱛᱤᱸᱜᱩ ᱨᱩᱣᱟᱹᱲᱟ᱾ ᱟᱫᱚ ᱤᱧ ᱮᱠᱞᱟ ᱛᱮ ᱞᱟᱹᱭ ᱠᱟᱛᱮ ᱦᱚᱸ ᱵᱟᱝ ᱜᱟᱱᱚᱜᱼᱟ, ᱯᱟᱨᱜᱟᱱᱟ ᱛᱟᱠᱚ ᱱᱩᱠᱩ ᱛᱤᱱᱟᱹᱜ ᱢᱮᱱᱟᱜ ᱠᱚᱣᱟ, ᱵᱟᱝ ᱜᱟᱱᱚᱜᱼᱟ ᱵᱮᱴᱟ᱾ ᱟᱯᱮ ᱫᱩᱲᱩᱵ ᱠᱟᱛᱮ ᱚᱱᱟ ᱠᱚ ᱵᱩᱡᱽ ᱛᱤᱭᱳᱜ ᱞᱮᱠᱷᱟᱱ ᱱᱚᱣᱟ ᱫᱚ ᱫᱚᱨᱠᱟᱨ ᱠᱟᱱ ᱛᱟᱵᱚᱣᱟ᱾ ᱟᱨ ᱱᱚᱣᱟ ᱛᱮᱜᱮ ᱛᱮᱦᱮᱧ ᱟᱵᱚ ᱩᱱᱟᱹᱜ ᱜᱚᱨᱚᱵ ᱠᱟᱛᱮ ᱢᱮᱱᱟᱜ ᱵᱚᱣᱟ᱾ ᱱᱚᱣᱟ ᱵᱚ ᱟᱫ ᱞᱮᱠᱷᱟᱱ ᱟᱵᱚ ᱫᱚ ᱪᱤᱞᱤ ᱦᱚᱸ ᱵᱟᱝ ᱠᱟᱱᱟ ᱵᱚᱱ᱾ ᱚᱱᱟ ᱩᱭᱦᱟᱹᱨ ᱠᱟᱛᱮ ᱜᱮ ᱤᱧ ᱫᱚ ᱟᱯᱮ ᱴᱷᱮᱱ ᱱᱚᱣᱟ ᱢᱤᱫ ᱵᱟᱨ ᱠᱟᱛᱷᱟ ᱟᱨ ᱚᱱᱠᱟᱱᱟᱜ ᱢᱤᱫ ᱧᱤᱫᱟᱹ ᱵᱟᱨ ᱧᱤᱫᱟᱹ ᱥᱟᱨᱟᱫᱤᱱ ᱜᱮ ᱞᱟᱹᱭ ᱜᱟᱱᱚᱜᱼᱟ᱾ ᱱᱚᱣᱟ ᱠᱚᱫᱚ ᱡᱷᱚᱛᱚ ᱟᱹᱨᱤ ᱨᱮᱭᱟᱜ ᱜᱮ ᱚᱱᱠᱟ ᱟᱹᱨᱤ ᱢᱮᱱᱟᱜ ᱛᱟᱵᱚᱣᱟ ᱵᱟᱯᱞᱟ ᱨᱮᱭᱟᱜ᱾ ᱚᱱᱟ ᱛᱮᱜᱮ ᱟᱫᱚ ᱛᱮᱦᱮᱧ ᱫᱚ ᱟᱯᱮ ᱴᱷᱮᱱ ᱠᱷᱚᱱ ᱱᱤᱭᱟᱹ ᱜᱷᱟᱹᱲᱤᱡ ᱫᱚ ᱛᱮᱦᱮᱧ ᱫᱚᱧ ᱵᱤᱫᱟᱹᱭᱤᱧ ᱦᱟᱛᱟᱣ ᱮᱫᱟ᱾ ᱟᱨ ᱥᱟᱱᱟᱢ ᱠᱚᱜᱮ ᱟᱨ ᱢᱤᱫ ᱫᱷᱟᱣ ᱞᱟᱥᱟᱲᱦᱮᱫ ᱡᱚᱦᱟᱨ ᱮᱢ ᱠᱟᱛᱮ ᱤᱧᱟᱹᱜ ᱠᱟᱛᱷᱟ ᱫᱚᱧ ᱢᱩᱪᱟᱹᱫ ᱠᱮᱫᱟ ᱱᱚᱰᱮ ᱜᱮ᱾ ᱢᱟ ᱡᱚᱦᱟᱨ ᱜᱮ᱾ ᱫᱤᱥᱚᱢ ᱯᱟᱨᱜᱟᱱᱟ ᱵᱟᱵᱟ ᱱᱤᱛᱭᱟᱱᱚᱱᱫᱚ ᱦᱮᱢᱵᱨᱚᱢ ᱡᱤᱛᱠᱟᱹᱨ᱾ ᱫᱤᱥᱚᱢ ᱯᱟᱨᱜᱟᱱᱟ ᱵᱟᱵᱟ ᱱᱤᱛᱭᱟᱱᱚᱱᱫᱚ ᱦᱮᱢᱵᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮᱧ ᱢᱩᱪᱟᱹᱫ ᱠᱮᱫᱟ᱾ ᱡᱚᱦᱟᱨ᱾